ᱛᱚ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱡᱟᱦᱟᱸ ᱞᱟᱭᱤᱵᱷ ᱠᱞᱟᱥ ᱠᱟᱱ ᱛᱟᱵᱚᱱᱟ, ᱱᱚᱣᱟ ᱫᱚ ᱦᱩᱭᱩᱜ ᱠᱟᱱᱟ ᱡᱮ ᱜᱟᱛᱷᱟᱣ ᱢᱟᱞᱟ ᱠᱟᱹᱦᱱᱤ ᱯᱩᱛᱷᱤ ᱠᱷᱚᱱᱟᱜ ᱟᱨ ᱢᱤᱫᱴᱟᱝ ᱠᱟᱹᱦᱱᱤ, ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱫᱤᱜᱽᱫᱷᱟ, ᱦᱮᱸ ᱥᱮ᱾ ᱚᱱᱟ ᱨᱮᱱ ᱠᱟᱹᱦᱱᱤᱠᱟᱨ ᱥᱮ ᱚᱱᱚᱞᱤᱭᱟᱹ ᱞᱮᱠᱟᱛᱮ ᱡᱟᱦᱟᱸᱭ ᱢᱮᱱᱟᱭ ᱠᱟᱫᱮᱭᱟᱭ ᱟᱨ ᱟᱨ ᱦᱮᱢᱵᱨᱚᱢ᱾ ᱛᱚ ᱱᱤᱛᱚᱜ ᱱᱚᱣᱟ ᱠᱟᱹᱦᱱᱤ ᱵᱚᱱ ᱯᱟᱲᱦᱟᱣᱟ, ᱡᱟᱦᱟᱸ ᱫᱚ WBSSC syllabus ᱨᱮ ᱢᱮᱱᱟᱜ ᱟᱠᱟᱫᱟ᱾ ᱚᱱᱟ ᱞᱮᱠᱟᱛᱮ ᱥᱮ ᱩᱱᱠᱩ ᱯᱟᱹᱴᱷᱩᱣᱟᱹ ᱠᱚ ᱞᱟᱹᱜᱤᱫ ᱛᱮᱜᱮ ᱱᱚᱣᱟ ᱠᱟᱹᱦᱱᱤ ᱫᱚ᱾ ᱯᱳᱭᱞᱳ ᱨᱮᱜᱮ ᱡᱮ ᱱᱚᱣᱟ ᱪᱮᱱᱮᱞ ᱡᱟᱦᱟᱸᱭ ᱟᱹᱣᱨᱤ ᱯᱮ ᱥᱟᱵᱥᱠᱨᱟᱭᱤᱵ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱦᱮᱸ ᱥᱮ᱾ ᱟᱨ ᱚᱱᱟ ᱞᱮᱠᱟᱛᱮ ᱥᱟᱯᱳᱨᱴ᱾ ᱛᱚ ᱡᱟᱦᱟᱸ ᱞᱟᱹᱭ ᱦᱩᱭ ᱠᱟᱱᱟ ᱡᱮ ᱱᱚᱣᱟ ᱡᱟᱦᱟᱸ ᱠᱟᱹᱦᱱᱤ ᱠᱚ ᱯᱟᱲᱦᱟᱜ ᱦᱩᱭᱩᱜ ᱠᱟᱱᱟ, ᱟᱯᱮ ᱢᱚᱡᱽ ᱛᱮ ᱟᱸᱡᱚᱢ ᱯᱮ, ᱟᱨ ᱡᱟᱦᱟᱸ ᱠᱚ ᱡᱟᱦᱟᱸ ᱴᱷᱮᱱ ᱨᱮᱱᱟᱜ ᱱᱳᱴ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱥᱮ ᱚᱱᱟ ᱚᱱᱠᱟ ᱢᱚᱛᱚ ᱱᱳᱴ ᱫᱚᱦᱚᱭ ᱛᱟᱵᱚᱱ ᱯᱮ, ᱦᱮᱸ ᱥᱮ᱾ ᱛᱟᱦᱚᱞᱮ ᱡᱟᱦᱟᱸ ᱫᱚ ᱠᱟᱹᱦᱱᱤ ᱯᱟᱲᱦᱟᱣ ᱥᱟᱶ ᱥᱟᱶᱛᱮ ᱟᱯᱮᱭᱟᱜ ᱡᱟᱦᱟᱸ ᱢᱤᱫᱴᱟᱝ ᱯᱨᱤᱯᱟᱨᱮᱥᱚᱱ ᱞᱮᱠᱟᱛᱮ ᱯᱟᱲᱦᱟᱣ ᱦᱩᱭᱩᱜ ᱛᱟᱯᱮᱭᱟ᱾ ᱡᱮᱦᱮᱛᱩ ᱚᱠᱛᱚ ᱟᱹᱰᱤ ᱠᱚᱢ ᱜᱮᱭᱟ, ᱛᱚ ᱚᱱᱟ ᱞᱮᱠᱟᱛᱮ ᱟᱯᱮ ᱡᱟᱦᱟᱸ ᱛᱤᱱᱟᱹᱜ ᱡᱟᱦᱟᱸ ᱞᱮᱠᱟ ᱢᱟᱱᱮ ᱱᱚᱣᱟ ᱡᱟᱦᱟᱸ ᱠᱟᱹᱦᱱᱤ ᱠᱟᱱᱟ ᱚᱱᱟ ᱯᱮ ᱫᱤᱥᱟᱹ ᱫᱚᱦᱚ ᱫᱟᱲᱮᱭᱟᱜᱼᱟ, ᱚᱱᱟ ᱜᱮ ᱦᱩᱭᱩᱜ ᱠᱟᱱᱟ ᱟᱥᱚᱞ᱾ ᱱᱚᱰᱮ ᱡᱟᱦᱟᱸ ᱠᱟᱹᱦᱱᱤ ᱠᱟᱱᱟ ᱫᱤᱜᱽᱫᱷᱟ, ᱢᱤᱫᱴᱟᱝ ᱡᱟᱦᱟᱸ ᱠᱟᱹᱦᱱᱤ ᱵᱚᱱ ᱧᱮᱞᱮᱫ ᱠᱟᱱᱟ ᱧᱩᱛᱩᱢ ᱞᱮᱠᱟᱛᱮ, ᱥᱮ ᱡᱟᱦᱟᱸ ᱫᱚ ᱴᱟᱭᱴᱮᱞ ᱡᱟᱦᱟᱸ ᱠᱟᱱᱟ, ᱚᱱᱟ ᱨᱮ ᱡᱩᱫᱤ ᱵᱚᱱ ᱧᱮᱞᱟ ᱡᱮ ᱢᱤᱫᱴᱟᱝ ᱢᱟᱹᱱᱢᱤᱭᱟᱜ ᱢᱚᱱᱮ ᱨᱮᱱᱟᱜ ᱡᱟᱦᱟᱸ ᱜᱷᱚᱴᱚᱱᱟ, ᱥᱮ ᱚᱱᱠᱟ ᱟᱡ ᱴᱷᱮᱱ ᱚᱱᱠᱟ ᱜᱷᱚᱴᱚᱱᱟ ᱜᱷᱚᱴᱟᱣ ᱟᱠᱟᱱᱟ, ᱡᱟᱦᱟᱸ ᱞᱮᱠᱟᱛᱮ ᱟᱡ ᱢᱤᱫᱴᱟᱝ ᱟᱹᱰᱤ ᱦᱟᱦᱟᱲᱟᱜ ᱪᱤᱠᱟᱹ ᱟᱹᱱᱟᱹᱭᱠᱟᱹᱣ ᱥᱮ ᱚᱱᱩᱵᱷᱩᱛᱤ ᱥᱮ ᱟᱡ ᱪᱮᱛᱟᱱ ᱨᱮ ᱚᱱᱠᱟᱱᱟᱜ ᱜᱷᱚᱴᱚᱱᱟ ᱜᱷᱚᱴᱟᱜ ᱠᱟᱱᱟ᱾ ᱟᱫᱚ ᱱᱚᱣᱟ ᱠᱟᱹᱦᱱᱤ ᱨᱮᱵᱚᱱ ᱧᱮᱞᱟ ᱡᱮ ᱚᱠᱟ ᱞᱮᱠᱟᱱᱟᱜ ᱜᱷᱚᱴᱚᱱᱟ ᱩᱱᱤ ᱢᱟᱹᱱᱢᱤ ᱴᱷᱮᱱ ᱜᱷᱚᱴᱟᱜ ᱠᱟᱱᱟ, ᱡᱟᱦᱟᱸ ᱫᱚ ᱱᱚᱰᱮ ᱟᱨ ᱟᱨ ᱦᱮᱢᱵᱨᱚᱢ ᱜᱚᱢᱠᱮ ᱠᱟᱹᱦᱱᱤ ᱞᱮᱠᱟᱛᱮᱭ ᱜᱟᱵᱟᱱ ᱟᱠᱟᱫᱟ, ᱚᱱᱟ ᱜᱮᱵᱚᱱ ᱯᱟᱲᱦᱟᱣ ᱞᱟᱹᱜᱤᱫ᱾ ᱪᱚᱞᱚ ᱛᱟᱦᱚᱞᱮ᱾ ᱟᱹᱰᱤ ᱥᱟᱺᱜᱤᱧ ᱵᱟᱡᱟᱨ ᱨᱮᱭᱟᱜ ᱚᱠᱟ ᱴᱟᱣᱟᱨ, ᱪᱮᱫ ᱞᱟᱹᱭᱫᱟ ᱡᱮ ᱴᱟᱣᱟᱨ ᱠᱷᱚᱱ ᱪᱚᱝ ᱧᱤᱫᱟᱹ 12 ᱵᱟᱡᱟᱜ ᱚᱠᱛᱮ ᱨᱮᱭᱟᱜ ᱥᱚᱢᱵᱟᱫ ᱥᱮᱴᱮᱨᱮᱱᱟ, ᱦᱮᱸᱥᱮ᱾ ᱥᱮᱴᱮᱨᱮᱱᱟ ᱡᱮ ᱞᱟᱹᱭᱫᱟᱭ, ᱡᱟᱦᱟᱸ ᱫᱚ ᱦᱩᱭᱩᱜ ᱠᱟᱱᱟ 12 ᱵᱟᱡᱟᱜ ᱚᱠᱛᱚ, ᱢᱮᱱᱫᱚ ᱪᱤᱠᱟᱹ ᱥᱚᱢᱵᱟᱫ ᱥᱮᱴᱮᱨᱚᱜ ᱠᱟᱱᱟ᱾ ᱱᱚᱰᱮ ᱡᱟᱦᱟᱸ ᱪᱮᱫ ᱞᱮᱫᱟᱭ ᱡᱮ ᱥᱮᱴᱮᱨᱮᱱᱟ ᱛᱤᱱᱟᱹᱜ ᱵᱟᱡᱟᱜ ᱚᱠᱛᱚ? 12 ᱵᱟᱡᱟᱜ ᱚᱠᱛᱚ᱾ ᱦᱮᱸ, 12 ᱵᱟᱡᱟᱜ ᱚᱠᱛᱚ ᱢᱤᱫᱴᱟᱝ ᱡᱟᱦᱟᱸ ᱫᱚ ᱥᱚᱝᱵᱟᱫ ᱥᱮ ᱠᱷᱚᱵᱚᱨ ᱪᱤᱠᱟᱹᱜ ᱠᱟᱱᱟ, ᱥᱮᱴᱮᱨᱚᱜ ᱠᱟᱱᱟ᱾ ᱱᱚᱣᱟ ᱞᱮᱠᱟᱛᱮ ᱱᱚᱰᱮ ᱢᱤᱫᱴᱟᱝ ᱱᱚᱣᱟ ᱠᱟᱹᱦᱱᱤ ᱡᱟᱦᱟᱸ ᱮᱛᱚᱦᱚᱵ ᱨᱮ ᱢᱤᱫᱴᱟᱝ ᱪᱮᱫ ᱠᱷᱚᱵᱚᱨ ᱢᱮᱱᱫᱚ ᱥᱚᱝᱵᱟᱫ ᱡᱟᱦᱟᱸ ᱥᱮᱴᱮᱨᱚᱜ ᱠᱟᱱᱟ ᱛᱤᱱᱟᱹᱜ ᱚᱠᱛᱚ? 12 ᱵᱟᱡᱟᱜ ᱚᱠᱛᱚ᱾ ᱱᱚᱣᱟ ᱞᱮᱠᱟᱛᱮ ᱱᱚᱣᱟ ᱚᱞ ᱫᱚᱦᱚᱭ ᱛᱟᱵᱚᱱ ᱯᱮ ᱡᱮ 12 ᱵᱟᱡᱟᱜ ᱚᱠᱛᱚ ᱢᱤᱫᱴᱟᱝ ᱠᱷᱚᱵᱚᱨ ᱥᱮ ᱥᱚᱝᱵᱟᱫ ᱱᱚᱝᱠᱟᱱᱟᱜ ᱢᱤᱫᱴᱟᱝ ᱦᱤᱡᱩᱜ ᱠᱟᱱᱟ, ᱡᱟᱦᱟᱸ ᱫᱚ ᱟᱨ ᱵᱩᱡᱽ ᱫᱟᱲᱮᱭᱟᱜ ᱠᱟᱱᱟ ᱵᱚᱱ ᱪᱮᱫ ᱨᱮᱱᱟᱜ ᱥᱚᱝᱵᱟᱫ ᱠᱟᱱᱟ, ᱚᱱᱟ ᱫᱚ ᱠᱤᱱᱛᱩ ᱛᱟᱭᱚᱢ ᱫᱟᱨᱟᱢ ᱨᱮ ᱡᱟᱦᱟᱸ ᱵᱚᱱ ᱧᱮᱞᱟ, ᱦᱮᱸ ᱥᱮ᱾ ᱱᱚᱵᱷᱮᱢᱵᱚᱨ ᱢᱟᱦᱟ ᱨᱮᱭᱟᱜ ᱛᱮᱥᱟᱨ ᱦᱟᱯᱛᱟ ᱛᱟᱦᱮᱸ ᱠᱟᱱᱟ᱾ ᱱᱚᱜᱼᱚᱭ ᱢᱤᱫᱴᱟᱝ ᱡᱮ ᱢᱤᱫᱴᱟᱝ ᱱᱚᱵᱷᱮᱢᱵᱚᱨ ᱪᱟᱸᱫᱳ ᱨᱮᱱᱟᱜ ᱢᱤᱫᱴᱟᱝ ᱛᱮᱥᱟᱨ ᱦᱟᱯᱛᱟ ᱥᱮ ᱡᱟᱦᱟᱸ ᱠᱟᱛᱷᱟ ᱵᱟᱰᱟᱭᱚᱜ ᱠᱟᱱᱟ᱾ ᱮᱵᱚᱝ ᱛᱤᱥ ᱚᱱᱟ ᱠᱷᱚᱵᱚᱨ ᱦᱤᱡᱩᱜ ᱠᱟᱱᱟ, ᱪᱮᱫ ᱠᱷᱚᱵᱚᱨ ᱮᱵᱚᱝ ᱛᱤᱥ ᱦᱤᱡᱩᱜ ᱠᱟᱱᱟ? ᱱᱚᱵᱷᱮᱢᱵᱚᱨ ᱨᱮᱱᱟᱜ ᱛᱮᱥᱟᱨ ᱦᱟᱯᱛᱟ᱾ ᱦᱮᱸ, ᱨᱟᱵᱚᱱ ᱫᱚ ᱱᱮᱜᱮ ᱥᱟᱹᱨᱫᱤ ᱟᱠᱟᱱ ᱛᱟᱦᱮᱸ ᱠᱟᱱᱟ᱾ ᱢᱟᱱᱮ ᱨᱟᱵᱚᱱ ᱫᱚ ᱵᱟᱝ ᱠᱟᱱᱟ, ᱨᱟᱵᱟᱝ, ᱡᱟᱦᱟᱸ ᱠᱟᱛᱷᱟ ᱞᱟᱹᱭᱫᱟ ᱨᱮᱭᱟᱲ ᱫᱤᱱ ᱨᱮᱱᱟᱜ᱾ ᱨᱟᱵᱟᱝ ᱡᱟᱞᱟᱛᱮ ᱦᱚᱨᱚᱜ ᱫᱚ ᱚᱠᱚᱭᱟᱜ ᱞᱚᱜᱚᱫ ᱟᱴᱮᱫ ᱠᱚᱨᱮ ᱜᱟᱞᱟᱝ ᱥᱟᱞᱟᱝ ᱠᱚ ᱪᱤᱠᱟᱹᱭᱮᱱᱟ, ᱡᱤᱨᱟᱹᱣ ᱡᱚᱝ ᱠᱟᱱᱟ, ᱡᱤᱨᱟᱹᱣ ᱡᱚᱝ ᱛᱟᱦᱮᱸ ᱠᱟᱱᱟ ᱠᱚ, ᱦᱮᱸᱥᱮ᱾ ᱠᱩᱞᱦᱤ ᱢᱩᱪᱟᱹᱫ ᱡᱚᱡᱚ ᱵᱩᱴᱟᱹᱨᱮ ᱥᱮᱸᱜᱮᱞ ᱠᱚ ᱡᱩᱞ ᱠᱟᱛᱮᱫ ᱟᱛᱳ ᱨᱮᱱ ᱢᱤᱫ ᱵᱟᱨ ᱜᱩᱯᱤ ᱠᱚᱲᱟ ᱠᱚᱫᱚ ᱟᱠᱚᱣᱟᱜ ᱦᱚᱲᱢᱚ ᱨᱮᱭᱟᱜ ᱨᱟᱵᱟᱝ ᱞᱟᱜᱟ ᱞᱟᱹᱜᱤᱫ ᱠᱚ ᱟᱹᱰᱤ ᱛᱮᱫ ᱠᱚ ᱠᱩᱨᱩᱢᱩᱴᱩ ᱟᱠᱟᱫ ᱛᱟᱦᱮᱸ ᱠᱟᱱᱟ, ᱦᱮᱸᱥᱮ᱾ ᱛᱚ ᱡᱟᱦᱟᱸ ᱫᱚ ᱢᱤᱫᱴᱟᱝ ᱱᱚᱣᱟ ᱠᱟᱹᱦᱱᱤ ᱡᱟᱦᱟᱸ ᱠᱟᱱᱟ ᱡᱮ ᱱᱚᱰᱮ ᱵᱚᱱ ᱧᱮᱞ ᱫᱟᱲᱮᱭᱟᱜ ᱠᱟᱱᱟ ᱢᱤᱫᱴᱟᱝ ᱨᱟᱵᱟᱝ ᱨᱤᱛᱩ ᱨᱮᱱᱟᱜ ᱢᱤᱫᱴᱟᱝ ᱠᱟᱛᱷᱟ ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱱᱚᱝᱠᱟ ᱜᱮ ᱡᱟᱦᱟᱸ ᱫᱚ ᱧᱮᱞᱚᱜᱼᱟ ᱡᱮ ᱡᱚᱨᱚᱜ ᱠᱟᱱᱟ ᱠᱚ ᱥᱮ ᱨᱮᱭᱟᱲ ᱚᱠᱛᱚ, ᱱᱚᱣᱟ ᱠᱟᱛᱷᱟ ᱵᱚᱱ ᱵᱟᱲᱟᱭ ᱫᱟᱲᱮᱭᱟᱜ ᱠᱟᱱᱟ᱾ ᱛᱚ ᱞᱟᱹᱭᱫᱟᱭ, ᱧᱩᱛ ᱫᱚ ᱟᱪᱠᱟ ᱦᱮᱸᱫᱮ ᱟᱪᱠᱟᱨ ᱜᱚᱴᱟ ᱪᱤᱠᱟᱹᱭᱮᱱᱟ, ᱵᱮᱲᱦᱟᱭᱮᱱᱟ, ᱯᱟᱨᱥᱟᱞ ᱠᱟᱛ ᱛᱟᱦᱮᱸ ᱠᱟᱱᱟ᱾ ᱤᱯᱤᱞ ᱠᱚᱫᱚ ᱟᱠᱚᱣᱟᱜ ᱡᱚᱞᱚ ᱡᱚᱞᱚ ᱢᱟᱨᱥᱟᱞ ᱛᱮ ᱫᱷᱟᱹᱨᱛᱤ ᱢᱟᱨᱥᱟᱞ ᱞᱟᱹᱜᱤᱫ ᱠᱚ ᱵᱮᱵᱟᱹᱲᱤᱡ ᱠᱚ ᱠᱩᱨᱩᱢᱩᱴᱩ ᱟᱠᱟᱫ ᱛᱟᱦᱮᱸ ᱠᱟᱱᱟ᱾ ᱡᱟᱦᱟᱸ ᱫᱚ ᱢᱤᱫᱴᱟᱝ ᱪᱤᱛᱟᱹᱨ ᱥᱮ ᱥᱤᱸᱜᱟᱹᱲ ᱚᱠᱛᱚ ᱨᱮᱱᱟᱜ ᱡᱟᱦᱟᱸ ᱠᱟᱛᱷᱟ ᱥᱮ ᱟᱹᱭᱩᱵᱚᱜ ᱠᱟᱱᱟ, ᱛᱟᱨᱯᱚᱨᱮ ᱨᱮᱱᱟᱜ ᱡᱟᱦᱟᱸ ᱜᱷᱚᱴᱚᱱᱟ, ᱛᱚ ᱱᱚᱰᱮ ᱵᱚᱨᱱᱚᱱᱟᱭᱮᱫ ᱠᱟᱱᱟᱭ᱾ ᱤᱯᱤᱞ ᱠᱚᱫᱚ ᱪᱮᱫ ᱟᱠᱚᱣᱟᱜ ᱡᱟᱦᱟᱸ ᱧᱤᱫᱟᱹ ᱞᱮᱱᱠᱷᱟᱱ ᱡᱟᱦᱟᱸ ᱫᱚ ᱤᱯᱤᱞ ᱠᱚ ᱨᱟᱠᱟᱵᱼᱟ ᱟᱨ ᱩᱱᱠᱩᱣᱟᱜ ᱡᱟᱦᱟᱸ ᱟᱞᱚ ᱛᱟᱨᱟᱥ ᱛᱮ ᱚᱱᱟ ᱨᱮᱱᱟᱜ ᱠᱚ ᱪᱤᱠᱟᱹᱭᱮᱫ ᱛᱮ ᱧᱤᱫᱟᱹ ᱠᱚ ᱥᱟᱦᱟ ᱞᱟᱹᱜᱤᱫ ᱠᱚ ᱠᱩᱨᱩᱢᱩᱴᱩᱭᱮᱫ ᱛᱟᱦᱮᱸ ᱠᱟᱱᱟ᱾ ᱦᱮᱸ᱾ ᱯᱩᱨᱩᱵ ᱱᱟᱠᱷᱟ ᱨᱮ ᱢᱟᱨᱥᱟᱞ ᱨᱮᱭᱟᱜ ᱨᱟᱛ ᱧᱮᱞ ᱧᱟᱢᱮᱱᱟ᱾ ᱮᱱᱠᱟᱛᱮ ᱡᱟᱹᱱᱤᱡ ᱧᱤᱫᱟᱹ ᱪᱟᱸᱫᱳ ᱫᱚ ᱟᱪᱠᱟ ᱪᱤᱠᱟᱹ ᱡᱷᱟᱞᱠᱟᱣ ᱨᱩᱯᱟᱱ ᱛᱮ ᱱᱚᱣᱟ ᱫᱷᱟᱹᱨᱛᱤ ᱨᱤᱭᱟᱹ ᱦᱤᱡᱩᱜ ᱨᱮᱭᱟᱜ ᱯᱟᱹᱦᱤᱞ ᱥᱤᱱᱦᱟᱹᱭ ᱮᱢᱚᱜ ᱠᱟᱱᱟ᱾ ᱦᱮᱸ ᱥᱮ, ᱪᱤᱱᱦᱟᱹ᱾ ᱛᱚ ᱱᱚᱰᱮ ᱡᱟᱦᱟᱸ ᱠᱟᱱᱟ ᱡᱮ ᱱᱚᱣᱟ ᱠᱟᱹᱦᱱᱤ ᱡᱟᱦᱟᱸ ᱯᱟᱲᱦᱟᱣ ᱨᱮ ᱠᱟᱹᱴᱤᱡ ᱟᱥᱛᱮ ᱛᱮ ᱯᱟᱲᱦᱟᱣ ᱦᱩᱭᱩᱜ ᱠᱟᱱᱟ, ᱡᱟᱦᱟᱸ ᱫᱚ ᱢᱤᱫᱴᱟᱝ ᱨᱳᱢᱟᱱ ᱛᱮ ᱡᱟᱦᱟᱸ ᱩᱪᱪᱟᱨᱚᱱ ᱠᱟᱹᱴᱤᱡ ᱡᱩᱫᱤ ᱜᱳᱞᱢᱟᱞᱚᱜᱼᱟ, ᱛᱚ ᱟᱯᱮ ᱦᱚᱸ ᱴᱷᱤᱠ ᱛᱟᱵᱚᱱ ᱯᱮ ᱚᱱᱟ ᱠᱚᱫᱚ, ᱦᱮᱸ ᱥᱮ᱾ ᱛᱚ ᱞᱟᱹᱭᱫᱟᱭ, ᱡᱟᱦᱟᱸ ᱞᱟᱹᱭᱫᱟᱭ, ᱛᱚᱨᱚᱡ ᱜᱤᱛᱤᱡ ᱟᱠᱟᱱ ᱠᱷᱟᱰᱮᱭᱟ ᱥᱮᱛᱟ ᱜᱮᱨᱟᱝ ᱠᱮᱫ ᱥᱟᱶ ᱥᱟᱶᱛᱮ ᱪᱮᱫ ᱥᱩᱨ ᱥᱩᱨ ᱨᱮᱠᱚ ᱪᱤᱠᱟᱹ ᱛᱟᱦᱮᱸ ᱠᱟᱱᱟ᱾ ᱥᱮᱛᱟ ᱠᱚᱫᱚ ᱪᱤᱠᱟᱹ ᱵᱷᱳᱜ ᱵᱷᱳᱜ ᱠᱚ ᱮᱦᱚᱵ ᱮᱱᱟ᱾ ᱢᱮᱱ ᱥᱮᱛᱟᱜ ᱡᱟᱦᱟᱸ ᱵᱷᱳᱜ ᱢᱤᱫᱴᱟᱝ ᱜᱷᱚᱴᱚᱱᱟᱭ ᱞᱟᱹᱭᱮᱫ ᱠᱟᱱᱟ, ᱡᱟᱦᱟᱸ ᱫᱚ ᱡᱟᱦᱟᱸ ᱢᱤᱫᱴᱟᱝ ᱥᱩᱠᱷᱚᱵᱚᱨ ᱥᱮᱴᱮᱨ ᱠᱟᱱᱟ ᱮᱵᱚᱝ ᱚᱠᱟ ᱚᱠᱛᱚ ᱨᱮᱱᱟᱜ ᱥᱮ ᱚᱱᱟ ᱥᱟᱶᱛᱮ ᱡᱟᱦᱟᱸ ᱫᱚ ᱢᱤᱫᱴᱟᱝ ᱵᱚᱨᱱᱚᱱᱟᱭ ᱫᱟᱭ ᱱᱚᱰᱮ, ᱚᱱᱟ ᱵᱚᱱ ᱧᱮᱞᱮᱫ ᱠᱟᱱᱟ᱾ ᱡᱟᱦᱟᱸ ᱫᱚ ᱠᱩᱞᱦᱤ ᱠᱚᱨᱮ, ᱡᱟᱦᱟᱸ ᱫᱚ ᱟᱹᱭᱩᱵ ᱯᱚᱨᱮ ᱡᱟᱦᱟᱸ ᱠᱚᱲᱟ ᱠᱚ ᱫᱩᱲᱩᱵ ᱪᱤᱠᱟᱹ ᱡᱟᱣᱨᱟ ᱟᱠᱟᱱ ᱛᱮᱠᱚ ᱡᱟᱹᱨᱩᱵ ᱠᱟᱱᱟ᱾ ᱟᱨ ᱚᱱᱟ ᱥᱟᱶᱛᱮ ᱡᱟᱦᱟᱸ ᱱᱚᱰᱮ ᱧᱮᱞᱚᱜ ᱠᱟᱱᱟ ᱡᱮ ᱥᱮᱨᱢᱟ ᱥᱮ ᱢᱮᱱᱫᱚ ᱤᱯᱤᱞ ᱮᱸᱜᱮᱞ ᱠᱚ ᱨᱟᱠᱟᱵ ᱟᱠᱟᱱᱟ ᱟᱨ ᱩᱱᱠᱩᱣᱟᱜ ᱡᱟᱦᱟᱸ ᱢᱤᱫᱴᱟᱝ ᱵᱚᱨᱱᱚᱱᱟ ᱱᱚᱰᱮ ᱞᱟᱹᱭᱮᱱᱟ᱾ ᱵᱷᱳᱜ ᱟᱸᱡᱚᱢ ᱛᱮ ᱩᱞ ᱫᱟᱨᱮ ᱠᱚ ᱪᱤᱠᱟᱹ ᱛᱟᱦᱮᱸ ᱠᱟᱱ ᱪᱮᱬᱮ ᱠᱚ ᱪᱤᱠᱟᱹᱭᱮᱱᱟ? ᱵᱚᱛᱚᱨ ᱡᱟᱞᱟ ᱛᱮᱠᱚ, ᱦᱮᱸ, ᱟᱸᱰᱟᱨ ᱠᱮᱫᱟ᱾ ᱢᱤᱫ ᱜᱷᱟᱹᱲᱤᱡ ᱠᱷᱟᱱ ᱜᱮ ᱡᱷᱚᱛᱚ ᱠᱚᱜᱮ ᱪᱟᱯᱪᱩᱯ ᱪᱤᱠᱟᱹᱭᱮᱱᱟ? ᱪᱟᱯᱪᱩᱯ ᱠᱚ ᱛᱷᱤᱨ ᱵᱟᱲᱟᱭᱮᱱᱟ᱾ ᱡᱟᱦᱟᱸ ᱫᱚ ᱢᱤᱫᱴᱟᱝ ᱚᱱᱠᱟᱱ ᱜᱷᱚᱴᱚᱱᱟ ᱜᱷᱚᱴᱟᱣᱱᱟ, ᱡᱟᱦᱟᱸ ᱫᱚ ᱴᱷᱤᱠ ᱢᱤᱫ ᱜᱷᱟᱹᱲᱤᱡ ᱯᱚᱨᱮ ᱡᱟᱦᱟᱸ ᱠᱚ ᱧᱮᱞ ᱮᱫᱟ, ᱥᱟᱱᱟᱢ ᱠᱚᱜᱮ ᱠᱚ ᱪᱩᱯᱪᱟᱯ ᱵᱟᱲᱟᱭᱮᱱᱟ᱾ ᱤᱱᱟᱹ ᱠᱟᱛᱷᱟ ᱪᱮᱫ ᱦᱚᱸ ᱵᱟᱹᱧ ᱦᱚᱭ ᱟᱠᱟᱱ ᱞᱮᱠᱟ, ᱦᱮᱸ, ᱚᱠᱟ ᱢᱟᱛᱠᱚᱢ ᱫᱟᱨᱮ ᱠᱷᱚᱱ ᱪᱚᱝ ᱪᱮ ᱢᱤᱫᱴᱮᱱ ᱫᱩᱱᱫᱩ, ᱦᱮᱸ, ᱜᱟᱨᱜᱟᱛ ᱟᱲᱟᱝ ᱟᱸᱡᱚᱢᱮᱱᱟ᱾ ᱢᱤᱫᱴᱟᱝ ᱪᱮᱬᱮᱭᱟᱜ ᱡᱟᱦᱟᱸ ᱫᱩᱱᱫᱩᱣᱟᱜ, ᱡᱟᱦᱟᱸ ᱪᱮᱬᱮ ᱢᱤᱫᱴᱟᱝ ᱪᱮᱬᱮ ᱠᱟᱱᱟᱭ, ᱡᱮ ᱠᱚᱠᱚᱨ ᱠᱷᱚᱱ ᱢᱟᱨᱟᱝ ᱠᱚ ᱡᱟᱦᱟᱸ ᱪᱮᱬᱮ ᱠᱟᱱᱟ ᱠᱚ, ᱩᱱᱤᱭᱟᱜ ᱢᱤᱫᱴᱟᱝ ᱡᱟᱦᱟᱸ ᱜᱟᱨᱡᱟᱣ ᱟᱸᱡᱚᱢᱚᱜ ᱠᱟᱱᱟ᱾ ᱱᱚᱣᱟ ᱞᱮᱠᱟᱛᱮ ᱡᱮ ᱩᱱᱤᱭᱟᱜ ᱢᱚᱱᱮᱨᱮ ᱡᱟᱦᱟᱸ ᱫᱚ ᱢᱤᱫᱴᱟᱝ, ᱱᱚᱣᱟ ᱠᱟᱹᱦᱱᱤ ᱨᱮᱱᱟᱜ ᱡᱟᱦᱟᱸ ᱧᱩᱛᱩᱢ ᱠᱟᱱᱟ ᱫᱤᱜᱫᱷᱟᱹ, ᱛᱚ ᱚᱱᱠᱟ ᱢᱤᱫᱴᱟᱝ ᱯᱳᱭᱞᱳ ᱨᱮ ᱡᱟᱦᱟᱸ ᱫᱚ ᱢᱤᱫᱴᱟᱝ ᱵᱚᱨᱱᱚᱱᱟ ᱥᱮ ᱪᱤᱛᱟᱹᱨ ᱵᱚᱱ ᱧᱟᱢᱮᱫ ᱠᱟᱱᱟ᱾ ᱱᱚᱝᱠᱟᱱ ᱚᱠᱛᱚ ᱨᱮ ᱤᱧ ᱫᱚ ᱮᱵᱷᱮᱱᱤᱧᱟ᱾ ᱛᱚ ᱤᱧ ᱫᱚ ᱱᱚᱰᱮ ᱚᱠᱚᱭ ᱠᱟᱱᱟᱭ, ᱢᱤᱫᱴᱟᱝ ᱦᱚᱲ ᱡᱟᱦᱟᱸ ᱠᱟᱛᱷᱟ ᱱᱚᱣᱟ ᱜᱷᱚᱴᱚᱱᱟᱭ ᱞᱟᱹᱭᱮᱫ ᱠᱟᱱᱟ ᱥᱮ ᱵᱚᱨᱱᱚᱱᱟᱭᱮᱫ ᱠᱟᱱᱟ, ᱩᱱᱤᱭᱟᱜ ᱫᱚ ᱠᱳᱱᱳ ᱧᱩᱛᱩᱢ ᱟᱹᱣᱨᱤ ᱵᱚᱱ ᱵᱟᱰᱟᱭ ᱛᱟᱭᱟ, ᱦᱮᱸᱥᱮ᱾ ᱮᱵᱷᱮᱱ ᱮᱱ ᱠᱷᱟᱱᱮ ᱜᱤᱛᱤᱡ ᱠᱟᱛᱮᱫ ᱜᱮ ᱜᱚᱴᱟ ᱵᱟᱦᱨᱮ ᱤᱧ ᱠᱚᱭᱚᱜ ᱟᱹᱪᱩᱨ ᱠᱮᱫᱟ᱾ ᱢᱮᱱᱠᱷᱟᱱ ᱧᱩᱛ ᱪᱟᱸᱫᱳ ᱪᱮᱫ ᱜᱮ ᱵᱟᱭ ᱧᱮᱞ ᱧᱟᱢ ᱞᱮᱫᱟ᱾ ᱦᱮᱸ, ᱠᱟᱸᱰᱷᱟᱣ ᱫᱚ ᱞᱩᱛᱩᱨ ᱩᱱᱩᱢ ᱟᱠᱟᱱ ᱛᱟᱦᱮᱸ ᱠᱟᱱᱟ᱾ ᱢᱟᱨᱥᱟᱞ ᱨᱮᱭᱟᱜ ᱡᱷᱟᱞᱱᱟ ᱥᱤᱱᱦᱟᱹ ᱜᱮ ᱵᱟᱝ᱾ ᱦᱮᱸ, ᱠᱟᱸᱫᱷᱟ ᱨᱮ ᱪᱮᱫ ᱥᱟᱣ ᱥᱟᱵᱚᱜ ᱵᱟᱝ ᱛᱮ ᱮᱠᱮᱱ ᱴᱮᱵᱩᱞ ᱜᱷᱟᱹᱲᱤ ᱪᱟᱹᱴᱠᱟᱹᱜ ᱨᱮᱭᱟᱜ ᱴᱤᱠ ᱴᱤᱠ ᱪᱟᱸᱫᱳ, ᱦᱮᱸ, ᱯᱟᱨᱠᱚᱢ ᱟᱲᱮ ᱨᱮᱠᱚ ᱫᱚᱦᱚ ᱟᱠᱟᱱ ᱴᱮᱵᱩᱞ ᱞᱮᱢᱯ ᱤᱧ ᱪᱤᱠᱟᱹ ᱛᱟᱢᱫᱩ ᱧᱟᱢ ᱠᱮᱫᱟ ᱟᱨᱤᱧ ᱡᱮᱨᱮᱫ ᱠᱮᱫᱟ᱾ ᱩᱱᱤ ᱫᱚ ᱞᱮᱢᱯ ᱡᱟᱦᱟᱸ ᱫᱚ ᱢᱤᱫᱴᱟᱝ ᱛᱟᱦᱮᱸ ᱠᱟᱱ ᱛᱟᱭᱟ, ᱚᱱᱟ ᱠᱤᱱᱛᱩ ᱪᱤᱠᱟᱹᱭ ᱫᱷᱚᱨᱟᱣ ᱠᱮᱫᱟ, ᱦᱮᱸ ᱥᱮ᱾ ᱠᱟᱸᱫᱷᱟ ᱫᱚ ᱢᱟᱨᱥᱟᱞ ᱛᱮ ᱯᱮᱨᱮᱡ ᱮᱱᱟ᱾ ᱛᱚ ᱟᱪᱠᱟ ᱜᱮ ᱤᱧᱟᱹᱜ ᱱᱩᱱ ᱡᱳᱨ ᱫᱚ ᱫᱚᱥᱟᱨᱟᱜ ᱟᱴᱮᱫ ᱥᱮᱱ ᱪᱟᱞᱟᱣ ᱮᱱᱟ᱾ ᱟᱴᱮᱫ ᱧᱮᱞ ᱥᱟᱶ ᱥᱟᱶᱛᱮ ᱡᱟᱦᱟᱸ ᱫᱚ ᱫᱷᱟᱠ ᱢᱟᱨᱟᱣ ᱮᱱᱟ, ᱮᱱᱛᱮ ᱚᱸᱰᱮ ᱤᱧ ᱨᱮᱱ ᱫᱷᱚᱨᱚᱢ ᱡᱩᱨᱤ ᱥᱟᱱᱛᱤ ᱫᱚ ᱪᱤᱠᱟᱹ ᱵᱟᱭ ᱛᱟᱦᱮᱸ ᱠᱟᱱᱟ, ᱦᱮᱸ ᱥᱮ᱾ ᱛᱟᱦᱚᱞᱮ ᱱᱚᱜᱼᱚᱭ ᱡᱟᱦᱟᱸ ᱢᱤᱫᱴᱟᱝ ᱠᱟᱛᱷᱟ ᱪᱮᱫ ᱧᱮᱞᱚᱜ ᱠᱟᱱᱟ ᱡᱮ ᱫᱷᱚᱨᱚᱢ ᱡᱩᱨᱤ ᱡᱟᱦᱟᱸ ᱠᱟᱛᱷᱟ ᱵᱚᱱ ᱧᱟᱢ ᱠᱮᱫᱟ, ᱥᱮ ᱫᱷᱚᱨᱚᱢ ᱡᱩᱨᱤ ᱚᱠᱚᱭ ᱫᱚ ᱠᱟᱱᱟᱭ? ᱡᱮ ᱥᱟᱱᱛᱤ, ᱦᱮᱸ᱾ ᱛᱚ ᱟᱭᱟᱜ ᱵᱤᱪᱷᱱᱟᱹ ᱨᱮ ᱥᱮ ᱟᱹᱠᱤᱱ ᱡᱟᱦᱟᱸ ᱡᱩᱨᱤᱯᱟᱹᱨᱤ ᱠᱤᱱ ᱜᱤᱛᱤᱡ ᱞᱮᱱ ᱛᱟᱦᱮᱸ ᱠᱟᱱᱟ, ᱡᱮ ᱤᱧ ᱥᱟᱱᱛᱤ ᱫᱚ ᱠᱤᱱᱛᱩ ᱟᱭᱟᱜ ᱵᱤᱪᱷᱱᱟᱹ ᱨᱮ ᱵᱟᱹᱱᱩᱭ ᱠᱟᱫᱮᱭᱟ᱾ ᱜᱷᱟᱹᱲᱤ ᱥᱮᱫ ᱤᱧ ᱠᱚᱭᱚᱜ ᱠᱮᱫᱟ, ᱜᱷᱩᱲᱤ ᱥᱮᱫ ᱟᱨᱠᱤ, ᱡᱟᱦᱟᱸ ᱫᱚ 12 ᱵᱟᱡᱟᱜ ᱠᱟᱱᱟ, 8 ᱢᱤᱱᱤᱴ ᱯᱟᱨᱚᱢ ᱟᱠᱟᱱ ᱛᱟᱦᱮᱸ ᱠᱟᱱᱟ, ᱦᱮᱸ ᱥᱮ᱾ ᱛᱚ ᱱᱚᱰᱮ ᱡᱟᱦᱟᱸ ᱪᱤᱛᱟᱹᱨ ᱵᱚᱱ ᱧᱮᱞᱮᱫ ᱠᱟᱱᱟ ᱥᱮ ᱡᱟᱦᱟᱸ ᱜᱷᱚᱴᱚᱱᱟ ᱵᱚᱱ ᱧᱮᱞᱮᱫ ᱠᱟᱱᱟ ᱥᱮ ᱵᱚᱱ ᱵᱟᱰᱟᱭ ᱫᱟᱲᱮᱭᱟᱜ ᱠᱟᱱᱟ, ᱡᱟᱦᱟᱸ ᱫᱚ ᱱᱚᱰᱮ ᱪᱮᱫ ᱞᱟᱹᱜᱤᱫ ᱦᱚᱭᱛᱳ ᱩᱱᱟᱹᱜ ᱵᱟᱭ ᱢᱚᱱᱮ ᱞᱮᱫ ᱛᱟᱦᱮᱸ ᱠᱟᱱᱟ ᱡᱮ ᱪᱮᱫᱟᱜ ᱥᱮᱛᱟ ᱠᱚ ᱵᱷᱩᱜ ᱠᱮᱫᱟ, ᱥᱮ ᱡᱟᱦᱟᱸ ᱫᱚ ᱢᱤᱫᱴᱟᱝ ᱪᱮᱬᱮᱭᱟᱜ ᱡᱟᱦᱟᱸ ᱟᱸᱡᱚᱢ ᱮᱱᱟ, ᱫᱩᱸᱫᱩ ᱪᱮᱬᱮᱭᱟᱜ ᱜᱟᱨᱡᱟᱣ, ᱦᱮᱸ᱾ 12ᱴᱟ ᱵᱟᱡᱟᱜ ᱠᱟᱱᱟ, ᱛᱚ ᱩᱱ ᱚᱠᱛᱚ ᱡᱩᱫᱤ ᱢᱤᱫᱴᱟᱝ ᱡᱟᱦᱟᱸ ᱚᱱᱠᱟᱱᱟᱜ ᱜᱷᱚᱴᱚᱱᱟ ᱜᱷᱚᱴᱟᱜ ᱠᱟᱱᱟ ᱡᱮ ᱡᱟᱦᱟᱸ ᱫᱚ ᱦᱟᱦᱟᱲᱟᱜ ᱟᱱᱟᱜ ᱪᱤᱛᱟᱹᱨ ᱡᱟᱦᱟᱸ ᱧᱮᱞᱚᱜ ᱠᱟᱱᱟ, ᱡᱮ ᱟᱡ ᱨᱮᱱ ᱫᱷᱚᱨᱚᱢ ᱡᱩᱨᱤ ᱮᱨᱟ ᱫᱚ ᱠᱤᱱᱛᱩ ᱵᱟᱹᱱᱩᱭ ᱠᱟᱫᱮᱭᱟ ᱥᱟᱱᱛᱤ ᱫᱚ ᱟᱡ ᱴᱷᱮᱱ, ᱦᱮᱸ᱾ ᱛᱟᱨᱯᱚᱨ ᱜᱷᱩᱲᱤ ᱡᱟᱦᱟᱸ ᱧᱮᱞ ᱠᱮᱫᱟ ᱡᱮ 12 ᱵᱟᱡᱟᱜ ᱠᱟᱱᱛᱮ, ᱦᱮᱸ, 8 ᱢᱤᱱᱤᱴ ᱯᱟᱨᱚᱢ ᱟᱠᱟᱱᱟ, ᱯᱟᱨᱚᱢ ᱟᱠᱟᱱ ᱛᱟᱦᱮᱸ ᱠᱟᱱᱟ᱾ ᱟᱴᱮᱫ ᱧᱮᱞᱛᱮ ᱵᱩᱡᱷᱟᱹᱜ ᱠᱟᱱᱟ ᱡᱮ ᱢᱤᱫ ᱜᱷᱟᱹᱲᱤᱡ ᱞᱟᱦᱟ ᱚᱸᱰᱮ ᱡᱟᱦᱟᱸᱭᱮ ᱜᱤᱛᱤᱡ ᱟᱠᱟᱱ ᱛᱟᱦᱮᱸ ᱠᱟᱱᱟ, ᱦᱮᱸ᱾ ᱰᱤᱠᱥᱚᱱ ᱮᱦᱚᱵ ᱠᱮᱫᱟ ᱡᱮ ᱢᱮᱱᱠᱷᱟᱱ ᱮᱠᱮᱱ ᱱᱤᱝᱠᱟᱹᱱᱤᱧ ᱫᱤᱥᱟᱹ ᱫᱟᱲᱮᱭᱟᱫᱟ ᱡᱮ ᱦᱚᱞᱟ ᱧᱤᱫᱟᱹ ᱟᱨ 9 ᱵᱟᱡᱟᱜ ᱞᱮᱠᱟ ᱪᱤᱠᱟᱹ ᱞᱟᱸᱜᱟ ᱞᱟᱲᱟᱣ ᱚᱯᱷᱤᱥ ᱠᱷᱚᱱᱤᱧ ᱦᱮᱡ ᱞᱮᱱᱟ᱾ ᱦᱮᱸ, ᱡᱟᱦᱟᱸ ᱫᱚ ᱞᱟᱹᱭᱟᱭ ᱥᱟᱱᱛᱤ ᱫᱚ ᱠᱮᱫᱳᱜ ᱮᱢᱟᱫᱤᱧ ᱛᱮ ᱜᱷᱟᱹᱲᱤ ᱜᱤᱛᱤᱞ ᱨᱟᱪᱟ ᱥᱮᱫ ᱮ ᱩᱰᱩᱠ ᱮᱱᱟ᱾ ᱡᱚᱢ ᱵᱟᱲᱟ ᱠᱟᱛᱮᱫ ᱱᱮᱰᱟ ᱱᱚᱰᱮ ᱟᱴᱮᱫ ᱨᱮᱱ ᱪᱤᱠᱟᱹ ᱠᱩᱸᱰᱮᱞ ᱮᱱᱟ, ᱢᱮᱱᱫᱚ ᱠᱩᱸᱰᱮᱞ ᱮᱱᱟ ᱡᱟᱦᱟᱸ ᱫᱚ ᱞᱟᱹᱭᱫᱟ, ᱦᱮᱸ ᱥᱮ᱾ ᱞᱟᱸᱜᱟ ᱦᱚᱲᱢᱚ ᱛᱟᱦᱮᱸ ᱠᱟᱱᱛᱮ ᱫᱩᱫᱲᱩᱢ ᱫᱚ ᱟᱹᱰᱤ ᱩᱥᱟᱹᱨᱟ ᱦᱚᱵᱚᱨ ᱜᱚᱫ ᱠᱤᱫᱤᱧᱟ᱾ ᱢᱮᱱᱫᱚ ᱡᱟᱹᱯᱤᱫ ᱚᱱᱠᱟᱱ ᱡᱟᱦᱟᱸ ᱫᱚ ᱞᱟᱹᱭᱮᱫ ᱠᱟᱱᱟ ᱡᱮ ᱦᱚᱵᱚᱨ ᱜᱚᱫ ᱠᱤᱫᱤᱧᱟ, ᱡᱟᱹᱯᱤᱫ ᱚᱱᱠᱟᱭ ᱥᱟᱱᱟ ᱞᱮᱫ ᱠᱟᱱᱟ ᱡᱚᱠᱷᱚᱱ ᱫᱚ ᱚᱯᱷᱤᱥ ᱠᱷᱚᱱ ᱨᱩᱣᱟᱹᱲ ᱦᱮᱡ ᱠᱟᱛᱮᱫ, ᱦᱮᱸ ᱥᱮ᱾ ᱛᱟᱦᱚᱞᱮ ᱱᱚᱝᱠᱟᱱᱟᱜ ᱡᱟᱦᱟᱸ ᱜᱷᱚᱴᱚᱱᱟ ᱠᱟᱱᱟ, ᱢᱤᱫᱴᱟᱝ ᱦᱟᱦᱟᱲᱟᱜ ᱜᱷᱚᱴᱚᱱᱟ, ᱠᱤᱱᱛᱩ ᱡᱟᱦᱟᱸ ᱫᱚᱭ ᱞᱟᱹᱭᱮᱫ ᱠᱟᱱᱟ ᱡᱮ ᱱᱚᱰᱮ ᱵᱟᱹᱱᱩᱭ ᱠᱟᱫᱮᱭᱟ, ᱪᱮᱫ ᱞᱮᱫᱟᱭ, ᱡᱟᱦᱟᱸ ᱥᱮᱱ ᱥᱟᱵᱟᱫ ᱟᱸᱡᱚᱢᱮᱱᱟ ᱡᱮ ᱢᱮᱱᱛᱮᱱ ᱠᱩᱨᱩᱢᱩᱴᱩ ᱠᱮᱫᱟ ᱡᱮ ᱢᱮᱱᱠᱷᱟᱱ ᱜᱷᱟᱹᱲᱤ ᱨᱮᱱᱟᱜ ᱴᱤᱠ ᱴᱤᱠ ᱪᱟᱸᱫᱚ ᱪᱮᱫ ᱜᱮ ᱵᱟᱝ ᱟᱸᱡᱚᱢ ᱫᱟᱲᱮᱭᱟᱫᱟ᱾ ᱜᱷᱟᱹᱲᱤ ᱨᱮᱭᱟᱜ ᱥᱩᱭᱠᱤᱱ ᱫᱚ ᱛᱷᱟᱹᱨᱤ ᱛᱷᱟᱹᱨᱤ ᱞᱟᱜᱟᱛᱟᱨ ᱞᱟᱦᱟ ᱥᱮᱫ ᱠᱤᱱ ᱢᱚᱦᱰᱟᱣ ᱟᱠᱟᱱ ᱛᱟᱦᱮᱸ ᱠᱟᱱᱟ᱾ 12 ᱢᱤᱱᱤᱴ ᱯᱟᱨᱚᱢᱮᱱᱟ, ᱤᱧ ᱦᱚᱸ ᱥᱟᱱᱛᱤ ᱫᱚ ᱵᱟᱭ ᱦᱮᱡ ᱟᱠᱟᱱ ᱛᱟᱦᱮᱸ ᱠᱟᱱᱟ᱾ ᱢᱤᱫ ᱜᱷᱟᱹᱲᱤᱡ ᱱᱤᱡᱷᱩᱢ ᱜᱮ ᱛᱟᱦᱮᱸᱭᱮᱱᱟᱹᱧ᱾ ᱦᱮᱸ, ᱟᱪᱠᱟ ᱜᱮ ᱨᱟᱪᱟ ᱥᱮᱫ ᱨᱮ ᱵᱟᱨ ᱦᱚᱲᱟᱜ ᱪᱤᱠᱟᱹ ᱞᱟᱸᱫᱟᱧ ᱟᱸᱡᱚᱢ ᱠᱮᱫᱟ᱾ ᱦᱮᱸ, ᱢᱤᱫ ᱫᱚ ᱦᱮᱨᱮᱞᱟᱜ ᱟᱨ ᱫᱚᱥᱟᱨ ᱫᱚ ᱢᱟᱹᱭᱡᱩᱣᱟᱜ᱾ ᱦᱮᱸ, ᱞᱟᱸᱫᱟ ᱟᱸᱡᱚᱢ ᱛᱮ ᱵᱩᱡᱷᱟᱹᱣ ᱠᱮᱫᱟ ᱡᱮ ᱢᱟᱹᱭᱡᱩ ᱫᱚ ᱡᱟᱦᱟᱸᱭ ᱫᱚ ᱵᱟᱝ ᱠᱟᱱᱮ, ᱵᱤᱪᱠᱚᱢ ᱤᱧ ᱨᱮᱱ ᱫᱷᱚᱨᱚᱢ ᱡᱩᱨᱤ ᱜᱮᱭ ᱛᱟᱦᱮᱸ ᱠᱟᱱᱟ᱾ ᱦᱮᱸᱥᱮ, ᱫᱷᱚᱨᱚᱢ ᱡᱩᱨᱤ ᱜᱮ ᱛᱟᱦᱮᱸ ᱠᱟᱱᱟ ᱟᱡ ᱨᱮᱱ᱾ ᱛᱚ ᱠᱷᱟᱱ ᱜᱮ ᱪᱮᱫ ᱮ ᱞᱟᱹᱭᱫᱟ ᱡᱮ ᱦᱩᱫᱤᱥ ᱨᱮᱱ ᱯᱟᱲᱟᱣ ᱮᱱᱟᱭ, ᱢᱮᱱᱫᱚ ᱡᱮ ᱥᱟᱱᱛᱤ ᱫᱚ ᱚᱠᱚᱭ ᱛᱩᱞᱩᱡ ᱱᱩᱱᱟᱹᱜ ᱧᱤᱫᱟᱹ ᱫᱚᱭ ᱜᱟᱞᱢᱟᱨᱟᱜ ᱠᱟᱱᱟ᱾ ᱦᱮᱸ, ᱦᱩᱫᱤᱥᱮᱱ ᱡᱮ ᱥᱟᱱᱛᱤ ᱫᱚ ᱵᱟᱹᱧ ᱪᱤᱠᱟᱹ ᱛᱷᱩᱨᱤᱭᱟ ᱠᱟᱱᱟ ᱡᱮ ᱤᱧ ᱪᱟᱸᱫᱟ, ᱪᱮᱫ ᱤᱧ ᱪᱷᱟᱸᱫᱟ, ᱤᱧ ᱪᱷᱟᱰᱟ ᱟᱨᱠᱤ ᱟᱡ ᱡᱟᱦᱟᱸᱭ ᱛᱷᱚᱨ ᱵᱟᱹᱱᱩᱜ ᱟᱠᱟᱫ ᱛᱟᱭᱟ᱾ ᱦᱮᱸ, ᱡᱮ ᱟᱭᱢᱟ ᱞᱮᱠᱟᱱ ᱦᱩᱫᱤᱥ ᱠᱮᱫ ᱨᱮ ᱦᱚᱸ ᱤᱧᱟᱹᱜ ᱦᱩᱫᱤᱥ ᱫᱚ ᱚᱠᱟᱴᱟᱜ ᱨᱮᱦᱚᱸ ᱵᱟᱝ ᱛᱷᱤᱨ ᱛᱟᱦᱮᱸ ᱠᱟᱱᱟ᱾ ᱛᱚ ᱱᱚᱰᱮ ᱟᱭᱤᱡ ᱡᱟᱦᱟᱸ ᱫᱷᱚᱨᱢᱚ ᱡᱩᱨᱤ ᱥᱮ ᱩᱱᱤᱭᱟᱜ ᱠᱟᱛᱷᱟ ᱤᱫᱤ ᱠᱟᱛᱮ ᱡᱟᱦᱟᱸ ᱱᱚᱰᱮ ᱞᱟᱹᱭᱮᱫ ᱠᱟᱱᱟᱭ, ᱦᱮᱸ ᱥᱮ᱾ ᱛᱚ ᱤᱧᱟᱹᱜ ᱢᱚᱱᱮ ᱫᱚ ᱦᱩᱫᱤᱥ ᱨᱮᱭᱟᱜ ᱰᱷᱮᱣ ᱠᱟᱱ ᱟᱛᱷᱟᱱ ᱛᱷᱟᱨ ᱫᱟᱜ ᱨᱮ ᱡᱮ ᱩᱰᱩᱡ ᱰᱩᱵᱩᱡᱚᱜ ᱠᱟᱱᱟ ᱞᱟᱹᱣᱠᱟᱹ ᱞᱮᱠᱟ᱾ ᱛᱟᱦᱮᱸ ᱠᱟᱱ ᱛᱤᱧᱟ ᱡᱮ ᱚᱱᱟ ᱩᱱᱨᱮ ᱥᱮ ᱚᱱᱟ ᱨᱮᱱ ᱪᱟᱪᱞᱟᱣᱤᱡ ᱫᱚ ᱟᱡᱟᱜ ᱡᱤᱵᱚᱱ ᱪᱚᱴ ᱨᱮ ᱪᱤᱠᱟᱹ ᱢᱮᱱᱟᱜᱼᱟ, ᱦᱮᱸ ᱥᱮ? ᱵᱷᱚᱨᱥᱟᱭᱮ ᱟᱲᱟᱜ ᱜᱤᱰᱤ ᱟᱠᱟᱫ ᱞᱮᱠᱟ ᱡᱮ ᱟᱪᱠᱟ ᱜᱮ ᱥᱟᱱᱛᱤᱭᱟᱜ ᱠᱚᱞᱮᱡᱽ ᱨᱮᱭᱟᱜ ᱠᱟᱛᱷᱟ ᱠᱤᱱᱛᱩ ᱩᱭᱦᱟᱹᱨ ᱠᱟᱛᱮ ᱱᱚᱰᱮ ᱡᱟᱦᱟᱸ ᱫᱚ ᱨᱮᱭᱟᱜ ᱠᱟᱛᱷᱟ ᱢᱮᱱᱫᱚ ᱥᱟᱱᱛᱤᱭᱟᱜ ᱠᱚᱞᱮᱡᱽ ᱨᱮᱭᱟᱜ ᱠᱟᱛᱷᱟ, ᱨᱩᱯ ᱜᱩᱱ, ᱨᱚᱲ ᱞᱟᱸᱫᱟ, ᱤᱧᱟᱹᱜ ᱦᱩᱫᱤᱥ ᱨᱮᱭᱟᱜ ᱢᱤᱫ ᱟᱞᱦᱟ ᱥᱟᱢᱟᱝ ᱨᱮ ᱪᱤᱠᱟᱹᱭᱮᱱᱟ? ᱪᱷᱟᱠᱟ ᱞᱮᱠᱟ ᱟᱹᱪᱩᱨᱮᱱᱟ᱾ ᱡᱟᱦᱟᱸ ᱫᱚ ᱢᱮᱱᱫᱚ ᱥᱮᱫᱟᱭ ᱚᱠᱛᱚ ᱡᱟᱦᱟᱸ ᱜᱷᱚᱴᱟᱣ ᱠᱟᱱᱟ, ᱛᱚ ᱚᱱᱟ ᱨᱮᱱᱟᱜ, ᱚᱱᱟ ᱡᱟᱦᱟᱸ ᱟᱡ ᱫᱷᱚᱨᱚᱢ ᱡᱩᱨᱤᱭᱟᱜ ᱠᱟᱛᱷᱟ ᱟᱸᱡᱚᱢ ᱠᱮᱫᱟᱭ, ᱢᱮᱱᱫᱚ ᱢᱟᱱᱮ ᱨᱟᱪᱟ ᱥᱮᱫ ᱥᱮ ᱵᱟᱝ ᱚᱲᱟᱜ ᱠᱩᱰᱟᱹᱢ ᱥᱮᱫ ᱨᱮ ᱡᱮ ᱱᱚᱝᱠᱟ ᱵᱟᱨ ᱦᱚᱲ ᱠᱤᱱ ᱜᱟᱯᱟᱞ ᱢᱟᱨᱟᱣᱮᱫ ᱠᱟᱱᱟ, ᱠᱤᱱ ᱨᱚᱲ ᱞᱟᱸᱫᱟᱭᱮᱫ ᱠᱟᱱᱟ᱾ ᱟᱨ ᱢᱤᱫᱴᱟᱝ ᱡᱟᱦᱟᱸ ᱫᱚᱭ ᱞᱟᱹᱭᱮᱫ ᱠᱟᱱᱟ ᱡᱮ ᱢᱤᱫᱴᱟᱝ ᱫᱚ ᱠᱚᱲᱟ, ᱢᱤᱫᱴᱟᱝ ᱫᱚ ᱠᱩᱲᱤᱭᱟᱜ᱾ ᱢᱮᱱᱫᱚ ᱟᱡ ᱫᱚ ᱚᱱᱟᱜᱮ ᱦᱩᱫᱤᱥ ᱡᱚᱝ ᱠᱟᱱᱟᱭ ᱡᱮ ᱱᱤᱛᱚᱜ ᱩᱱᱟᱹᱜ ᱧᱤᱫᱟᱹ ᱚᱠᱛᱚ ᱨᱮ ᱡᱮ ᱫᱷᱚᱨᱚᱢ ᱡᱩᱨᱤ ᱥᱟᱱᱛᱤ ᱫᱚ ᱚᱠᱚᱭ ᱥᱟᱶᱛᱮ ᱨᱚᱲ ᱞᱟᱸᱫᱟᱭᱮᱫ ᱠᱟᱱᱟᱭ᱾ ᱦᱮᱸ, ᱢᱮᱱᱫᱚ ᱟᱡ ᱡᱟᱦᱟᱸ ᱫᱚ ᱚᱱᱟ ᱟᱡ ᱵᱟᱝ ᱞᱟᱹᱭ ᱠᱟᱛᱮ ᱥᱮ ᱵᱟᱝ ᱥᱚᱫᱚᱨ ᱠᱟᱛᱮ ᱡᱟᱦᱟᱸ ᱫᱚ ᱟᱡ ᱵᱮᱵᱟᱹᱲᱤᱡ ᱢᱤᱫᱴᱟᱝ ᱠᱟᱹᱢᱤ ᱫᱚ ᱡᱟᱦᱟᱸ ᱫᱚ ᱪᱤᱠᱟᱹ, ᱢᱤᱫᱴᱟᱝ ᱡᱟᱦᱟᱸ ᱫᱚ ᱱᱚᱰᱮ ᱵᱚᱱ ᱧᱮᱞ ᱮᱫᱟ ᱡᱮ ᱢᱤᱫᱴᱟᱝ ᱦᱟᱦᱟᱲᱟᱜ ᱮ ᱟᱹᱭᱠᱟᱹᱣ ᱠᱟᱫᱟ, ᱦᱮᱸ ᱥᱮ, ᱟᱡ ᱥᱮᱬᱟ ᱠᱟᱛᱮ ᱡᱟᱦᱟᱸ ᱠᱚ ᱦᱩᱫᱤᱥ ᱠᱟᱫᱟ ᱩᱱᱤ ᱤᱫᱤ ᱠᱟᱛᱮ᱾ ᱛᱚ ᱱᱚᱰᱮ ᱞᱟᱹᱭᱫᱟᱭ ᱟᱹᱪᱩᱨᱮᱱᱟ᱾ ᱵᱤᱛᱟᱹᱣ ᱟᱠᱟᱱ ᱫᱤᱱ ᱨᱮᱭᱟᱜ ᱥᱤᱵᱤᱞ ᱛᱮᱫ ᱢᱤᱫ ᱫᱷᱟᱣ ᱟᱨᱦᱚᱸ ᱤᱧᱟᱹᱜ ᱢᱚᱱᱮ ᱨᱮ ᱟᱹᱪᱩᱨ ᱨᱩᱣᱟᱹᱲᱮᱱᱟ᱾ ᱟᱫᱚ ᱩᱱ ᱚᱠᱛᱚ ᱡᱟᱦᱟᱸ ᱫᱚ ᱱᱚᱰᱮ ᱠᱚᱞᱮᱡᱽ ᱨᱮᱱᱟᱜ ᱯᱟᱲᱦᱟᱜ ᱚᱠᱛᱚ ᱡᱟᱦᱟᱸ ᱫᱚ ᱱᱚᱰᱮ ᱥᱟᱱᱛᱤᱭᱟᱜ ᱡᱟᱦᱟᱸ ᱞᱮᱠᱟᱱ ᱨᱩᱯ ᱜᱩᱱ ᱥᱮ ᱨᱚᱲ ᱞᱟᱸᱫᱟ ᱠᱚ ᱟᱡ ᱮ ᱧᱮᱞ ᱞᱮᱫ ᱛᱟᱦᱮᱸ ᱠᱟᱱᱟ, ᱥᱮᱫᱟᱭᱟᱜ ᱠᱟᱛᱷᱟ ᱠᱚ ᱠᱤᱱᱛᱩ ᱟᱨᱚ ᱱᱚᱰᱮ ᱩᱭᱦᱟᱹᱨᱮᱫ ᱠᱟᱱᱟᱭ ᱚᱱᱟ ᱠᱚ᱾ ᱦᱮᱸ, ᱤᱧ ᱫᱚ BSc, ᱫᱚ BSc ᱵᱮᱥ ᱵᱚᱪᱷᱚᱨᱮᱱ ᱯᱟᱲᱦᱟᱣ ᱟᱠᱟᱱ ᱛᱟᱦᱮᱸ ᱠᱟᱱᱟ᱾ ᱢᱮᱱᱫᱚ ᱟᱡ ᱫᱚ ᱡᱟᱦᱟᱸ ᱫᱚ BSc ᱛᱮ ᱯᱟᱲᱦᱟᱣ ᱠᱟᱛᱮ ᱢᱤᱫᱴᱟᱝ ᱫᱚ ᱪᱤᱠᱟᱹ ᱱᱤᱛᱚᱜ ᱫᱚ ᱢᱤᱫᱴᱟᱝ ᱪᱟᱹᱠᱨᱤ ᱥᱮ ᱠᱟᱹᱢᱤ ᱧᱟᱢ ᱟᱠᱟᱫᱟ, ᱡᱟᱦᱟᱸ ᱫᱚ ᱞᱟᱹᱭᱫᱟ ᱚᱯᱷᱤᱥ ᱠᱷᱚᱱ ᱨᱩᱣᱟᱹᱲ ᱦᱮᱡ ᱨᱮᱱᱟᱜ ᱠᱟᱛᱷᱟ ᱵᱚᱱ ᱵᱟᱰᱟᱭ ᱠᱟᱫᱟ᱾ ᱦᱮᱸ, ᱩᱢᱮᱨ ᱫᱚ 23 ᱵᱚᱪᱷᱚᱨ ᱜᱮ, ᱢᱮᱱᱫᱚ 23 ᱵᱚᱪᱷᱚᱨ ᱡᱟᱦᱟᱸ ᱠᱟᱛᱷᱟ ᱛᱟᱦᱮᱸ ᱠᱟᱱᱟ ᱡᱮ BA ᱡᱚᱠᱷᱚᱱ ᱠᱚᱞᱮᱡᱽ ᱨᱮ ᱯᱟᱲᱦᱟᱜ ᱠᱟᱱ ᱛᱟᱦᱮᱸ᱾ ᱦᱮᱸ, ᱧᱮᱞᱚᱜ ᱨᱮ ᱵᱮᱥ ᱥᱚᱡᱚᱱᱛᱚᱨ ᱟᱨ ᱨᱩᱯ ᱨᱚᱱ ᱨᱮ ᱦᱚᱸ ᱵᱮᱥ ᱧᱮᱞ ᱪᱤᱠᱟᱹ ᱢᱟᱨᱥᱟᱞᱤᱱ ᱛᱟᱦᱮᱸ ᱠᱟᱱᱟ᱾ ᱢᱟᱨᱥᱟᱞ ᱥᱮᱫ ᱢᱮᱱᱫᱚ ᱡᱟᱦᱟᱸ ᱫᱚ ᱢᱚᱡᱽ ᱥᱮ ᱪᱮᱦᱨᱟ ᱨᱮᱱᱟᱜ ᱠᱟᱛᱷᱟ ᱱᱚᱰᱮ ᱞᱟᱹᱭᱮᱫ ᱠᱟᱱᱟᱭ᱾ ᱦᱤᱸᱜᱟᱱ ᱟᱹᱯᱩᱧᱟᱜ ᱛᱟᱦᱮᱸ ᱠᱟᱱᱛᱮ ᱟᱨ ᱡᱩᱢᱤ ᱡᱟᱭᱜᱟ, ᱪᱟᱥᱵᱟᱥ ᱠᱚ ᱰᱷᱮᱨ ᱛᱟᱦᱮᱸ ᱠᱟᱱᱛᱮ ᱠᱚᱞᱮᱡᱽ ᱦᱳᱥᱴᱮᱞ ᱨᱮᱜᱮᱧ ᱛᱟᱦᱮᱸ ᱠᱟᱱᱟ᱾ ᱦᱮᱸ, ᱯᱟᱲᱦᱟᱜ ᱠᱚᱨᱮ ᱫᱷᱤᱨᱮᱱ ᱫᱟᱲᱮᱭᱟᱜ ᱤᱭᱟᱹᱛᱮ ᱢᱟᱦᱟᱥᱚᱭ ᱠᱚᱦᱚᱸ ᱰᱷᱮᱨ ᱠᱚ ᱪᱤᱠᱟᱹ ᱩᱨᱩᱢ ᱟᱠᱟᱫᱤᱧ ᱛᱟᱦᱮᱸ ᱠᱟᱱᱟ᱾ ᱢᱮᱱᱫᱚ ᱡᱟᱦᱟᱸ ᱫᱚ ᱢᱤᱫᱴᱟᱝ ᱯᱟᱹᱴᱷᱩᱣᱟᱹ ᱡᱤᱭᱚᱱ ᱨᱮ ᱡᱟᱦᱟᱸ ᱱᱚᱰᱮ ᱞᱟᱹᱭᱮᱫ ᱠᱟᱱᱟᱭ, ᱡᱮ ᱟᱡ ᱱᱚᱝᱠᱟᱱ ᱢᱤᱫᱴᱟᱝ ᱵᱷᱟᱞᱮ ᱥᱚᱵᱷᱟᱵ ᱥᱮ ᱫᱷᱤᱨ ᱪᱩᱨᱤᱛᱟᱱ ᱜᱤᱫᱽᱨᱟᱹᱭ ᱛᱟᱦᱮᱸ ᱠᱟᱱᱟ ᱮᱵᱚᱝ ᱚᱞᱚᱜ ᱯᱟᱲᱦᱟᱣ ᱨᱮ ᱡᱟᱦᱟᱸᱭ ᱫᱚ ᱠᱚᱞᱮᱡᱽ ᱨᱮᱱ ᱥᱟᱱᱟᱢ ᱢᱟᱦᱟᱥᱚᱭ ᱠᱚ ᱪᱤᱠᱟᱹ ᱥᱟᱶᱛᱮ ᱩᱯᱨᱩᱢ ᱛᱟᱦᱮᱸ ᱠᱟᱱ ᱛᱟᱭᱟ᱾ ᱦᱮᱸ, ᱡᱚᱛᱚ ᱠᱚᱛᱮ ᱯᱩᱨᱩᱱ ᱜᱮᱱ ᱛᱟᱦᱮᱸ ᱠᱟᱱ ᱨᱮᱦᱚᱸ ᱢᱚᱱᱮᱨᱮ ᱡᱟᱦᱟᱱ ᱦᱩᱞᱟᱹᱥᱟ ᱜᱮ ᱵᱟᱝ ᱟᱹᱭᱠᱟᱹᱣᱮᱫ ᱛᱟᱦᱮᱸ ᱠᱟᱱᱟ᱾ ᱢᱚᱱ ᱫᱚ ᱪᱤᱠᱟᱹᱭᱮᱱᱟ ᱡᱮ ᱢᱚᱱ ᱫᱚ ᱡᱟᱦᱟᱸᱭ ᱜᱮ, ᱦᱮᱸ, ᱢᱚᱡᱽ ᱥᱩᱨᱤᱞᱟ ᱟᱨᱟᱱ ᱟᱸᱡᱚᱢ ᱞᱟᱹᱜᱤᱫ ᱛᱟᱨᱥᱟᱜ ᱠᱟᱱ ᱛᱟᱦᱮᱸ ᱠᱟᱱᱟ᱾ ᱠᱚᱞᱮᱡᱽ ᱨᱮ ᱨᱚᱱ ᱵᱤᱨᱚᱱ ᱥᱟᱹᱨᱤᱛᱮᱫ ᱵᱟᱸᱫᱮ ᱟᱠᱟᱱ ᱠᱩᱲᱤ ᱠᱚ ᱧᱮᱞᱛᱮ ᱟᱹᱰᱤ ᱨᱟᱹᱥᱠᱟᱹᱧ ᱟᱹᱭᱠᱟᱹᱣᱮᱫ ᱛᱟᱦᱮᱸ ᱠᱟᱱᱟ᱾ ᱢᱮᱱᱠᱷᱟᱱ ᱡᱮ ᱠᱚᱞᱮᱡᱽ ᱪᱷᱩᱴᱤ ᱞᱮᱱ ᱠᱷᱟᱱ ᱜᱮ ᱚᱱᱟ ᱨᱟᱹᱥᱠᱟᱹ ᱦᱚᱸ ᱤᱧᱟᱹᱜ ᱢᱚᱱᱮ ᱠᱷᱚᱱ ᱪᱤᱠᱟᱹ ᱪᱷᱩᱴᱤ ᱪᱟᱞᱟᱣᱟᱱ ᱜᱮ᱾ ᱢᱟᱱᱮ ᱡᱟᱦᱟᱸ ᱫᱚ ᱱᱚᱰᱮ ᱢᱤᱫᱴᱟᱝ ᱠᱚᱞᱮᱡᱽ ᱚᱠᱛᱚ ᱨᱮ, ᱯᱟᱲᱦᱟᱜ ᱚᱠᱛᱚ ᱡᱟᱦᱟᱸ ᱫᱚ ᱢᱤᱫᱴᱟᱝ ᱟᱭᱟᱜ ᱪᱤᱠᱟᱹ ᱢᱚᱱᱮᱨᱮ ᱱᱚᱝᱠᱟ ᱢᱤᱫᱴᱟᱝ ᱩᱭᱦᱟᱹᱨ ᱵᱷᱟᱵᱽᱱᱟᱭ ᱛᱟᱦᱮᱸᱫ ᱡᱮ ᱡᱟᱦᱟᱸ ᱫᱚ ᱛᱤᱨᱞᱟᱹ ᱠᱚ ᱥᱮ ᱡᱩᱣᱟᱹᱱ ᱠᱩᱲᱤ ᱠᱚ ᱧᱮᱞ ᱠᱟᱛᱮᱫ ᱡᱟᱦᱟᱸ ᱟᱭᱟᱜ ᱢᱚᱱᱮᱨᱮ ᱱᱚᱝᱠᱟᱱᱟᱜ ᱢᱤᱫᱴᱟᱝ ᱨᱟᱹᱥᱠᱟᱹ ᱥᱟᱨᱥᱟᱜ ᱠᱟᱱ ᱛᱟᱦᱮᱸ ᱠᱟᱱᱟ, ᱡᱚᱠᱷᱚᱱ ᱛᱤᱱ ᱜᱷᱟᱹᱲᱤᱡ ᱦᱚᱭᱛᱳ ᱩᱱᱠᱩ ᱠᱚᱞᱮᱡᱽ ᱨᱮᱜᱮ ᱠᱚ ᱛᱟᱦᱮᱱ ᱠᱟᱱᱟ, ᱤᱱᱟᱹ ᱯᱚᱨ ᱫᱚ ᱠᱤᱱᱛᱩ ᱟᱨᱚ ᱩᱱᱠᱩ ᱠᱚᱞᱮᱡᱽ ᱪᱷᱩᱴᱤ ᱞᱮᱱᱠᱷᱟᱱ ᱡᱟᱦᱟᱸ ᱫᱚ ᱩᱱᱠᱩ ᱵᱟᱝ ᱧᱮᱞ ᱞᱮᱠᱚ ᱠᱷᱟᱱ ᱜᱮ ᱡᱟᱦᱟᱸ ᱫᱚ ᱟᱭᱟᱜ ᱢᱚᱱᱮᱨᱮ ᱟᱨᱚ ᱚᱱᱠᱟᱱᱟᱜ ᱪᱤᱠᱟᱹᱜᱼᱟ, ᱚᱱᱟ ᱦᱚᱸ ᱠᱤᱱᱛᱩ ᱨᱟᱹᱥᱠᱟᱹ ᱦᱚᱸ ᱠᱤᱱᱛᱩ ᱪᱷᱩᱴᱤᱜ ᱞᱮᱠᱟᱭ ᱞᱟᱹᱭᱮᱫ ᱠᱟᱱᱟ᱾ ᱦᱮᱸ, ᱵᱷᱟᱜᱮ ᱞᱮᱠᱟ ᱢᱤᱫ ᱫᱤᱱ ᱡᱤᱭᱚᱱ ᱨᱮᱭᱟᱜ ᱢᱤᱫ ᱟᱱᱟᱪᱩᱨ ᱨᱮ ᱥᱟᱱᱛᱤ ᱧᱩᱛᱩᱢᱟᱱ ᱠᱩᱲᱤ ᱛᱩᱞᱩᱡ ᱤᱧ ᱧᱟᱯᱟᱢᱮᱱᱟ᱾ ᱧᱟᱯᱟᱢᱮᱱᱟ, ᱡᱟᱦᱟᱸ ᱫᱚ ᱞᱟᱹᱭᱮᱫ ᱠᱟᱱᱟᱭ ᱡᱮ ᱧᱟᱯᱟᱢᱮᱱ ᱠᱷᱟᱱ ᱧᱮᱞ ᱠᱚᱨᱮ ᱵᱮᱥ ᱥᱚᱡᱚᱱᱛᱚᱨ ᱛᱟᱦᱮᱸ ᱠᱟᱱᱟ, ᱨᱚᱱ ᱨᱩᱯ ᱛᱮᱦᱚᱸ ᱚᱦᱚᱢ ᱫᱩᱥᱟᱹᱣ ᱞᱮᱭᱟ᱾ ᱨᱚᱲ ᱞᱟᱸᱫᱟ, ᱪᱟᱭ ᱪᱚᱞᱚᱱ ᱡᱷᱚᱛᱚ ᱜᱮ ᱟᱹᱰᱤ ᱱᱟᱯᱟᱭ ᱛᱟᱦᱮᱸ ᱠᱟᱱ ᱛᱟᱭᱟ᱾ ᱦᱮᱸ, ᱨᱮᱸᱜᱮᱡ ᱜᱷᱟᱨᱚᱸᱡᱽ ᱨᱮᱱ ᱛᱟᱦᱮᱸ ᱠᱟᱱᱟ ᱩᱱ ᱫᱚ ᱫᱚᱥᱟᱨᱟᱜ ᱵᱚᱪᱷᱚᱨ ᱨᱮ᱾ ᱦᱮᱸ, ᱯᱟᱲᱦᱟᱜ ᱠᱟᱱ ᱛᱟᱦᱮᱸ ᱠᱟᱱ ᱡᱮ ᱥᱟᱫᱷᱟᱨᱚᱱ ᱥᱟᱹᱨᱤ ᱨᱮᱦᱚᱸ ᱩᱱᱤᱭᱟᱜ ᱪᱮᱦᱨᱟ ᱛᱮᱫ ᱫᱚ ᱡᱷᱟᱞᱠᱟᱣ ᱞᱮᱠᱟ ᱧᱮᱞᱚᱜ ᱠᱟᱱ ᱛᱟᱦᱮᱸ ᱠᱟᱱᱟ᱾ ᱡᱟᱦᱟᱸ ᱫᱚ ᱱᱚᱰᱮ ᱞᱟᱹᱭᱮᱫ ᱠᱟᱱᱟᱭ ᱫᱚ ᱩᱱᱤᱭᱟᱜ ᱨᱩᱯ ᱜᱩᱱ ᱥᱮ ᱟᱪᱟᱨ ᱵᱮᱵᱚᱦᱟᱨ ᱥᱮ ᱨᱚᱲ ᱞᱟᱸᱫᱟ ᱨᱮ ᱪᱤᱠᱟᱹ ᱠᱟᱱᱟ, ᱱᱚᱰᱮ ᱫᱚ ᱡᱟᱦᱟᱸ ᱫᱚ ᱩᱱᱤ ᱪᱤᱠᱟᱹ ᱞᱮᱱᱟᱭ, ᱠᱩᱥᱤ ᱞᱮᱱᱟᱭ ᱥᱮ ᱢᱚᱱᱮᱨᱮ ᱢᱚᱱᱮᱭᱟᱫᱮ ᱛᱟᱦᱮᱸ ᱠᱟᱱᱟ ᱥᱮ ᱢᱚᱱᱮ ᱞᱟᱜᱟᱣ ᱞᱮᱱ ᱛᱟᱭᱟ᱾ ᱦᱮᱸ, ᱠᱚᱞᱮᱡᱽ ᱨᱮᱭᱟᱜ ᱪᱷᱩᱴᱤ ᱚᱠᱛᱚ ᱨᱮ ᱠᱚᱞᱮᱡᱽ ᱥᱩᱨ ᱵᱩᱨᱩ ᱟᱲᱮᱨᱮ ᱟᱹᱛᱩᱜ ᱠᱟᱱ ᱡᱷᱟᱨᱱᱟ ᱟᱲᱮᱨᱮ ᱫᱩᱲᱩᱵ ᱠᱟᱛᱮᱫ ᱟᱭᱢᱟ ᱵᱟᱵᱚᱛ ᱞᱤᱧ ᱪᱤᱠᱟᱹ ᱜᱟᱞᱢᱟᱨᱟᱣᱮᱫ ᱛᱟᱦᱮᱸ ᱠᱟᱱᱟ᱾ ᱛᱚ ᱱᱚᱰᱮ ᱫᱚ ᱡᱟᱦᱟᱸ ᱫᱚ ᱚᱴᱳᱢᱮᱴᱤᱠ ᱡᱟᱦᱟᱸ ᱵᱚᱱ ᱧᱮᱞ ᱫᱟᱲᱮᱭᱟᱜ ᱠᱟᱱᱟ, ᱠᱚᱞᱮᱡᱽ ᱡᱤᱭᱚᱱ ᱠᱷᱚᱱᱟᱜ ᱜᱮ ᱡᱟᱦᱟᱸ ᱫᱚ ᱱᱩᱭ ᱥᱟᱱᱛᱤ ᱥᱟᱶᱛᱮ ᱟᱭᱟᱜ ᱡᱟᱦᱟᱸ ᱩᱯᱨᱩᱢ ᱠᱟᱛᱮᱫ ᱡᱟᱦᱟᱸ ᱞᱮᱠᱟ ᱫᱩᱞᱟᱹᱲ ᱥᱟᱹᱜᱟᱹᱭ ᱥᱮ ᱢᱤᱫᱴᱟᱝ ᱥᱟᱹᱜᱟᱹᱭ ᱛᱚᱯᱚᱞ ᱠᱟᱛᱮᱫ ᱡᱮ ᱱᱚᱝᱠᱟ ᱩᱱᱤ ᱥᱟᱶᱛᱮ ᱥᱮ ᱩᱱᱤᱭᱟᱜ ᱡᱟᱦᱟᱸ ᱩᱱᱤ ᱥᱟᱶᱛᱮ ᱚᱠᱟ ᱞᱮᱠᱟ ᱧᱟᱯᱟᱢ ᱮᱵᱚᱝ ᱩᱱᱤ ᱥᱟᱶᱛᱮ ᱚᱠᱟ ᱞᱮᱠᱟ ᱱᱤᱛᱚᱜ ᱡᱟᱦᱟᱸ ᱥᱚᱝᱥᱟᱨ ᱜᱷᱟᱨᱚᱸᱡᱽ ᱨᱮᱦᱚᱸ ᱠᱤᱱᱛᱩ ᱩᱱᱤ ᱥᱟᱶ ᱛᱮᱜᱮ ᱢᱮᱱᱟᱭ ᱠᱟᱫᱮᱭᱟ᱾ ᱮᱵᱚᱝ ᱱᱤᱛᱚᱜ ᱡᱟᱦᱟᱸ ᱜᱷᱚᱴᱚᱱᱟ ᱧᱮᱞ ᱠᱟᱛᱮ ᱱᱤᱛᱚᱜ ᱡᱟᱦᱟᱸ ᱟᱫᱚ ᱚᱱᱟ ᱥᱮᱫᱟᱭᱟᱜ ᱠᱟᱛᱷᱟᱭ ᱩᱭᱦᱟᱹᱨᱮᱫ ᱠᱟᱱᱟ ᱡᱮ ᱥᱟᱱᱛᱤ ᱚᱠᱟ ᱞᱮᱠᱟᱭ ᱛᱟᱦᱮᱸ ᱠᱟᱱᱟ, ᱢᱮᱱᱫᱚ ᱡᱟᱦᱟᱸ ᱢᱤᱫᱴᱟᱝ ᱟᱭᱟᱜ ᱢᱚᱱᱮᱨᱮ ᱠᱤᱱᱛᱩ ᱢᱤᱫᱴᱟᱝ ᱡᱟᱦᱟᱸ ᱫᱚ ᱞᱟᱹᱭᱮᱫ ᱠᱟᱱᱟ ᱟᱹᱲᱤᱥ ᱥᱮ ᱫᱤᱜᱫᱷᱟᱹ ᱥᱮ ᱚᱱᱠᱟᱱᱟᱜ ᱢᱤᱫᱴᱟᱝ ᱨᱟᱹᱜᱤ ᱡᱟᱦᱟᱸ ᱫᱚ ᱟᱹᱭᱠᱟᱹᱣᱮᱫ ᱠᱟᱱᱟᱭ, ᱦᱮᱸᱥᱮ᱾ ᱛᱚ ᱚᱱᱟ ᱞᱮᱠᱟᱛᱮ ᱱᱚᱣᱟ ᱥᱮᱫᱟᱭ ᱨᱮᱱᱟᱜ ᱠᱟᱛᱷᱟ ᱠᱚᱦᱚᱸ ᱡᱮ ᱚᱠᱟ ᱞᱮᱠᱟ ᱥᱮ ᱪᱮᱫᱟᱜ ᱱᱚᱝᱠᱟ ᱦᱩᱭᱱᱟ, ᱛᱚ ᱚᱱᱟ ᱨᱮᱱᱟᱜ ᱡᱟᱦᱟᱸ ᱫᱚ ᱯᱷᱞᱮᱥᱵᱮᱠ ᱨᱮ ᱠᱤᱱᱛᱩ ᱱᱚᱰᱮ ᱨᱩᱣᱟᱹᱲ ᱠᱟᱱᱟ᱾ ᱥᱟᱱᱛᱤ ᱩᱱᱤᱭᱟᱜ ᱛᱤ ᱥᱟᱵ ᱠᱟᱛᱮᱫ ᱩᱱᱤᱭᱟᱜ ᱢᱮᱫ ᱠᱤᱱ ᱨᱮ ᱚᱭᱚᱝ ᱠᱮᱫᱟ ᱡᱮ ᱛᱤᱱᱟᱹᱜ ᱯᱩᱨᱚᱱ, ᱛᱤᱱᱟᱹᱜ ᱟᱥᱟ ᱩᱱᱤᱭᱟᱜ ᱢᱮᱫ ᱠᱤᱱ ᱨᱮ ᱯᱮᱨᱮᱡ ᱟᱠᱟᱱ ᱛᱟᱦᱮᱸ ᱠᱟᱱᱟ᱾ ᱵᱟᱰᱟᱭᱟᱢ, ᱟᱢᱟᱜ ᱱᱚᱣᱟ ᱨᱩᱯ ᱞᱟᱸᱫᱟ ᱟᱲᱟᱝ ᱛᱮ ᱪᱮᱫ ᱞᱮᱠᱟᱱ ᱟᱹᱭᱠᱟᱹᱣ ᱮᱫᱟ? ᱛᱚ ᱱᱚᱰᱮ ᱩᱱᱤ ᱞᱟᱹᱭᱮᱫ ᱠᱟᱱᱟᱭ ᱪᱮᱫ ᱞᱮᱠᱟ ᱟᱹᱱᱟᱹᱭᱠᱟᱹᱣ? ᱡᱟᱦᱟᱸ ᱫᱚ ᱱᱚᱰᱮ ᱵᱚᱱ ᱧᱮᱞᱮᱫ ᱠᱟᱱᱟ ᱡᱮ ᱪᱮᱫ ᱞᱮᱠᱟ ᱩᱱᱤᱭᱟᱜ ᱪᱟᱞ ᱪᱚᱞᱚᱱ ᱟᱲᱟᱝ, ᱦᱮᱸᱥᱮ? ᱱᱚᱝᱠᱟᱱ ᱟᱹᱭᱠᱟᱹᱣ ᱥᱟᱱᱛᱤ ᱤᱱᱟᱹ ᱠᱟᱛᱷᱟᱭ ᱫᱷᱟᱹᱨᱛᱤ ᱨᱮᱭᱟᱜ ᱥᱟᱱᱟᱢ ᱠᱷᱚᱱ ᱢᱚᱡᱽ ᱡᱤᱱᱤᱥᱤᱧ ᱧᱟᱢ ᱟᱠᱟᱫ ᱞᱮᱠᱟ, ᱦᱮᱸᱥᱮ? ᱡᱟᱦᱟᱸ ᱫᱚ ᱱᱚᱰᱮ ᱩᱱᱤ ᱟᱹᱭᱠᱟᱹᱣᱮᱫ ᱠᱟᱱᱟᱭ, ᱡᱟᱦᱟᱸ ᱫᱚᱭ ᱠᱩᱞᱤ ᱠᱟᱫᱮᱭᱟ ᱥᱟᱱᱛᱤ, ᱱᱩᱱᱟᱹᱜ ᱤᱧ ᱫᱩᱞᱟᱹᱲᱟᱫ ᱢᱮᱭᱟ ᱡᱮ ᱟᱢ ᱵᱮᱜᱚᱨ ᱱᱚᱝᱠᱟᱱ ᱟᱹᱭᱠᱟᱹᱣ ᱡᱮ ᱤᱧ ᱫᱚ ᱱᱚᱣᱟ ᱫᱷᱟᱹᱨᱛᱤ ᱨᱮᱱ ᱵᱮᱠᱟᱨ ᱣᱟᱨᱤᱡ ᱢᱤᱱᱟᱹᱧᱟ ᱞᱮᱠᱟ, ᱦᱮᱸ ᱥᱮ, ᱵᱮᱠᱟᱨ ᱜᱮ ᱢᱤᱱᱟᱹᱧ ᱟᱠᱟᱱ ᱞᱮᱠᱟ᱾ ᱡᱟᱦᱟᱸ ᱫᱚ ᱱᱚᱰᱮ ᱩᱱᱤ ᱞᱟᱹᱭᱮᱫ ᱠᱟᱱᱟᱭ, ᱡᱟᱦᱟᱸ ᱫᱚ ᱩᱱᱤᱭᱟᱜ ᱵᱚᱨᱱᱚᱱᱟᱭᱮᱫ ᱠᱟᱱᱟᱭ ᱥᱮᱫᱟᱭ ᱚᱠᱛᱚ ᱩᱱᱤ ᱥᱟᱶ, ᱢᱟᱱᱮ ᱥᱟᱱᱛᱤ ᱥᱟᱶᱛᱮ ᱧᱟᱯᱟᱢ ᱠᱟᱛᱮᱫ, ᱦᱮᱸ, ᱟᱭᱟᱜ ᱚᱠᱟ ᱞᱮᱠᱟ ᱢᱚᱱᱮᱨᱮ ᱨᱟᱹᱥᱠᱟᱹ ᱥᱮᱴᱮᱨ ᱞᱮᱱ ᱛᱟᱦᱮᱸ ᱠᱟᱱᱟ᱾ ᱦᱮᱸ, ᱞᱟᱡᱟᱣ ᱛᱮ ᱩᱱᱤᱭᱟᱜ ᱢᱮᱫ ᱠᱤᱱ ᱨᱮᱭᱟᱜ ᱱᱚᱡᱚᱨ ᱫᱚ ᱚᱛ ᱥᱮᱡ ᱪᱤᱠᱟᱹᱭᱮᱱᱟ? ᱥᱤᱫᱷᱟᱹᱱ ᱛᱮ, ᱛᱤᱱᱟᱹᱜ ᱫᱩᱞᱟᱹᱲ ᱨᱩᱯ ᱧᱮᱞᱚᱜ ᱠᱟᱱ ᱛᱟᱦᱮᱸ ᱠᱟᱱᱟ ᱩᱱ ᱡᱚᱠᱷᱚᱡ ᱡᱮ ᱥᱟᱹᱨᱤᱜᱮ ᱞᱟᱡᱟᱣ ᱫᱚ ᱠᱩᱲᱤ ᱠᱚᱣᱟᱜ ᱟᱵᱷᱚᱨᱚᱱ ᱠᱟᱱᱟ᱾ ᱩᱱ ᱡᱚᱠᱷᱚᱡ ᱨᱮᱭᱟᱜ ᱢᱚᱡᱽ ᱨᱩᱯ ᱮᱴᱟᱜ ᱚᱠᱛᱮ ᱠᱷᱚᱱ ᱫᱚ ᱛᱤᱱᱟᱹᱜ ᱵᱷᱮᱜᱟᱨ ᱪᱤᱠᱟᱹ ᱧᱮᱞᱚᱜ ᱧᱮᱞᱚᱜᱼᱟ ᱵᱟ ᱧᱮᱞᱚᱜᱼᱟ ᱡᱮ ᱥᱟᱹᱨᱤᱜᱮ ᱚᱠᱚᱭ ᱠᱩᱲᱤ ᱨᱮ ᱞᱟᱡᱟᱣ ᱨᱮᱭᱟᱜ ᱜᱩᱱ ᱵᱟᱹᱱᱩᱜᱼᱟ, ᱩᱱᱤ ᱨᱮᱫᱚ ᱵᱩᱡᱷᱟᱹᱣ ᱢᱮ ᱢᱟᱹᱭᱡᱩ ᱜᱩᱱ ᱫᱚ ᱵᱟᱹᱱᱩᱜᱼᱟ᱾ ᱦᱮᱸᱥᱮ? ᱱᱚᱰᱮ ᱢᱤᱫᱴᱟᱝ ᱡᱟᱦᱟᱸ ᱞᱟᱹᱭᱮᱫ ᱠᱟᱱᱟ ᱟᱨᱠᱤ, ᱡᱮ ᱯᱳᱭᱞᱳ ᱡᱚᱠᱷᱚᱱ ᱥᱟᱱᱛᱤ ᱥᱟᱶᱛᱮ ᱱᱚᱝᱠᱟ ᱜᱟᱯᱟᱞᱢᱟᱨᱟᱣ ᱥᱮ ᱫᱩᱯᱲᱩᱵ ᱠᱟᱛᱮ, ᱫᱩᱲᱩᱵ ᱠᱟᱛᱮ ᱡᱟᱦᱟᱸ ᱠᱤᱱ ᱜᱟᱞᱢᱟᱨᱟᱣ ᱠᱟᱫᱟ ᱥᱮ ᱡᱟᱦᱟᱸᱭ ᱠᱩᱞᱤ ᱠᱟᱫᱮᱭᱟᱭ, ᱠᱤᱱᱛᱩ ᱱᱚᱰᱮ ᱡᱟᱦᱟᱸ ᱫᱚ ᱟᱨ ᱵᱚᱱ ᱧᱮᱞᱮᱫ ᱠᱟᱱᱟ, ᱡᱟᱦᱟᱸ ᱫᱚ ᱩᱱᱤᱭᱟᱜ ᱡᱟᱦᱟᱸ ᱠᱩᱲᱤᱭᱟᱜ ᱨᱮᱭᱟᱜ ᱜᱩᱱ ᱜᱮ ᱵᱟᱹᱱᱩᱜ ᱟᱠᱟᱫᱟ᱾ ᱦᱚᱭᱛᱳ ᱱᱤᱛᱚᱜ ᱦᱚᱭᱛᱳ ᱱᱚᱰᱮ ᱡᱟᱦᱟᱸᱭ ᱞᱟᱹᱭᱮᱫ ᱠᱟᱱᱟᱭ ᱡᱮ ᱚᱱᱟ ᱵᱚᱱ ᱵᱟᱰᱟᱭ ᱠᱟᱫᱟ ᱡᱮ ᱟᱡ ᱥᱟᱱᱛᱤ ᱡᱟᱦᱟᱸ ᱫᱚ ᱪᱤᱠᱟᱹ ᱡᱮ ᱚᱠᱟ ᱞᱮᱠᱟᱱ ᱪᱚᱨᱤᱛᱟᱱ ᱠᱟᱱᱟᱭ, ᱛᱚ ᱡᱟᱦᱟᱸ ᱫᱚ ᱟᱡ ᱯᱳᱭᱞᱳ ᱨᱮ ᱩᱱᱤ ᱥᱟᱶᱛᱮ ᱧᱟᱯᱟᱢ ᱠᱟᱛᱮᱫ, ᱫᱩᱞᱟᱹᱲ ᱥᱤᱠᱲᱤ ᱛᱮ ᱛᱚᱯᱚᱞ ᱠᱟᱛᱮᱫ ᱡᱟᱦᱟᱸ ᱞᱮᱠᱟᱭ ᱢᱚᱱᱮ ᱞᱮᱫ ᱛᱟᱦᱮᱸ ᱠᱟᱱᱟ, ᱠᱤᱱᱛᱩ ᱱᱤᱛᱚᱜ ᱡᱟᱦᱟᱸ ᱵᱚᱱ ᱧᱮᱞᱮᱫ ᱠᱟᱱᱟ ᱠᱟᱹᱦᱱᱤ ᱨᱮ, ᱚᱱᱟ ᱜᱷᱚᱴᱚᱱᱟ ᱜᱷᱚᱴᱟᱣ ᱯᱚᱨᱮ ᱡᱟᱦᱟᱸ ᱫᱚ ᱡᱮ ᱩᱱᱤ ᱟᱭᱟᱜ ᱢᱚᱱᱮ ᱢᱤᱫᱴᱟᱝ ᱫᱤᱜᱫᱷᱟᱹ ᱥᱮ ᱨᱟᱹᱜᱤ ᱟᱹᱲᱤᱥ ᱥᱮᱴᱮᱨ ᱟᱠᱟᱱᱟ ᱡᱮ ᱪᱤᱠᱟᱹ ᱞᱮᱠᱟᱛᱮ ᱱᱚᱝᱠᱟ ᱫᱚ ᱱᱩᱭ ᱪᱤᱠᱟᱹᱭᱮᱫᱟ, ᱡᱮ ᱪᱟᱞ ᱪᱚᱞᱚᱱ ᱯᱚᱨᱤᱵᱚᱨᱛᱚᱱ ᱠᱟᱫᱟ ᱥᱮ ᱟᱹᱨᱩ ᱯᱷᱮᱨᱟᱣ ᱠᱟᱱᱟᱭ᱾ ᱦᱮᱸ, ᱛᱚ ᱚᱱᱟ ᱞᱮᱠᱟᱛᱮ ᱱᱚᱰᱮ ᱩᱱᱤᱭᱟᱜ ᱥᱮᱫᱟᱭᱟᱜ ᱡᱟᱦᱟᱸ ᱵᱚᱨᱱᱚᱱᱟ ᱠᱚ ᱠᱤᱱᱛᱩ ᱢᱤᱫ ᱢᱤᱫ ᱛᱮᱭ ᱞᱟᱹᱭᱮᱫ ᱠᱟᱱᱟᱭ᱾ ᱛᱚ ᱴᱷᱤᱠ ᱚᱱᱠᱟ ᱡᱮ ᱛᱟᱦᱚᱞᱮ ᱡᱮ ᱧᱮᱞ ᱫᱟᱭ ᱩᱱᱤᱭᱟᱜ ᱡᱮᱠᱮ ᱵᱩᱡᱷᱟᱹᱣ ᱢᱮ ᱢᱟᱹᱭᱡᱩᱣᱟᱜ ᱜᱩᱱ ᱫᱚ ᱵᱟᱹᱱᱩᱜ ᱠᱟᱜᱼᱟ᱾ ᱦᱮᱸ ᱥᱮ? ᱛᱚ ᱩᱱ ᱚᱠᱛᱚ ᱡᱚᱠᱷᱚᱱ ᱩᱱᱤ ᱥᱟᱶᱛᱮ ᱫᱩᱞᱟᱹᱲ ᱥᱚᱢᱚᱭ ᱫᱚ ᱦᱚᱭᱛᱳ ᱯᱳᱭᱞᱳ ᱦᱚᱛᱮ ᱛᱮ ᱥᱮ ᱡᱟᱭᱦᱳᱠ ᱡᱟᱦᱟᱸ ᱠᱟᱨᱚᱱ ᱦᱚᱛᱮ ᱛᱮᱜᱮ, ᱠᱤᱱᱛᱩ ᱱᱤᱛᱚᱜ ᱡᱟᱦᱟᱸ ᱫᱚ ᱩᱱᱤᱭᱟᱜ ᱪᱮᱫ ᱞᱮᱫᱟᱭ, ᱢᱩᱞᱩᱡ ᱞᱟᱸᱫᱟ ᱢᱤᱫ, ᱦᱮᱸ, ᱛᱟᱞᱟᱣ ᱤᱧᱟᱹᱜ ᱢᱮᱫ ᱟᱦᱟ ᱥᱟᱢᱟᱝ ᱨᱮ ᱢᱟᱰᱨᱟᱣ ᱵᱟᱲᱟᱭᱮᱱᱟ᱾ ᱦᱮᱸ, ᱫᱤᱱᱮᱠ ᱫᱤᱱ ᱛᱮ ᱟᱹᱞᱤᱧᱟᱜ ᱧᱟᱯᱟᱢᱚᱜ ᱥᱚᱢᱚᱭ ᱫᱚ ᱵᱟᱹᱲᱛᱤ ᱤᱫᱤᱭᱮᱱᱟ᱾ ᱫᱩᱞᱟᱹᱲ ᱨᱮᱭᱟᱜ ᱛᱚᱱᱚᱞ ᱫᱚ ᱟᱪᱠᱟ ᱦᱚᱵᱚᱨ ᱠᱮᱫ ᱞᱤᱧᱟ᱾ ᱛᱚ ᱡᱤᱭᱚᱱ ᱵᱷᱳᱨ ᱢᱤᱫ ᱛᱮ ᱪᱟᱞᱟᱜ ᱞᱟᱹᱜᱤᱫ ᱞᱤᱧ ᱪᱤᱠᱟᱹᱭᱮᱱᱟ, ᱮᱠᱨᱟᱭᱮᱱᱟ᱾ ᱢᱮᱱᱫᱚ ᱢᱤᱫᱴᱟᱝ ᱢᱚᱱᱮ ᱠᱤᱱ, ᱵᱟᱱᱟᱨ ᱢᱚᱱᱮ ᱢᱤᱫᱴᱷᱮᱱ ᱠᱤᱱ ᱢᱤᱫ ᱠᱮᱫᱟ ᱮᱵᱚᱝ ᱠᱤᱱ ᱜᱚᱴᱟ ᱠᱮᱫᱟ ᱡᱮ ᱟᱹᱠᱤᱱ ᱥᱟᱨᱟ ᱡᱤᱵᱚᱱ ᱥᱮ ᱥᱟᱨᱟ ᱡᱤᱭᱚᱱ ᱢᱤᱫ ᱛᱮᱠᱤᱱ ᱛᱟᱦᱮᱱᱟ᱾ ᱦᱮᱸ, ᱛᱚ ᱱᱚᱝᱠᱟᱱᱟᱜ ᱢᱤᱫᱴᱟᱝ ᱜᱷᱚᱴᱚᱱᱟ ᱡᱟᱦᱟᱸᱭ ᱞᱟᱹᱭ ᱠᱮᱫᱟᱭ ᱡᱮ ᱮᱞᱮᱠᱟ ᱵᱤᱰᱩᱣᱟᱹ ᱫᱤᱱ ᱫᱚ ᱥᱩᱨ ᱟᱠᱟᱱ ᱛᱟᱦᱮᱸ ᱠᱟᱱᱟ᱾ ᱟᱞᱮᱭᱟᱜ ᱵᱤᱰᱟᱹᱣ, ᱢᱮᱱᱫᱚ ᱵᱤᱰᱟᱹᱣ, ᱦᱮᱸ, ᱫᱚ ᱫᱤᱱ ᱥᱩᱨ ᱟᱠᱟᱱ ᱛᱟᱦᱮᱸ ᱠᱟᱱᱟ, ᱢᱮᱱᱠᱷᱟᱱ ᱡᱮ ᱯᱟᱲᱦᱟᱣ ᱠᱚᱨᱮ ᱢᱚᱱᱮ ᱜᱮ ᱵᱟᱝ ᱞᱟᱜᱟᱜ ᱠᱟᱱ ᱛᱟᱦᱮᱸ ᱠᱟᱱᱟ᱾ ᱢᱮᱱᱫᱚ ᱯᱚᱨᱤᱠᱠᱷᱟ ᱥᱮ ᱵᱤᱱᱤᱰ ᱨᱮᱱᱟᱜ ᱠᱟᱛᱷᱟ ᱱᱚᱰᱮ ᱫᱚ ᱞᱟᱹᱭᱮᱫ ᱠᱟᱱᱟᱭ ᱡᱮ ᱥᱩᱨ ᱛᱟᱦᱮᱸ ᱠᱟᱱᱟ ᱮᱵᱚᱝ ᱢᱚᱱᱮ ᱨᱮᱦᱚᱸ ᱠᱤᱱᱛᱩ ᱯᱟᱲᱦᱟᱜ ᱨᱮᱱᱟᱜ ᱡᱟᱦᱟᱸ ᱢᱚᱱᱮ ᱜᱮ ᱵᱟᱝ ᱵᱟᱹᱭᱥᱟᱹᱜ ᱠᱟᱱ ᱛᱟᱦᱮᱸ ᱠᱟᱱᱟ᱾ 24 ᱜᱷᱚᱱᱴᱟ ᱩᱱᱤᱭᱟᱜ ᱨᱩᱯ ᱫᱚ ᱤᱧᱟᱹᱜ ᱢᱮᱫ ᱟᱦᱟᱨᱮ ᱥᱟᱢᱟᱝ ᱨᱮ ᱪᱤᱠᱟᱹ ᱟᱹᱪᱩᱨ ᱵᱟᱲᱟᱭᱮᱱᱟ᱾ ᱡᱟᱦᱟᱸ ᱫᱚ ᱢᱤᱫᱴᱟᱝ ᱫᱩᱞᱟᱹᱲ ᱨᱮ ᱯᱟᱲᱟᱣ ᱟᱠᱟᱱᱟᱭ ᱮᱵᱚᱝ ᱥᱮ ᱫᱩᱞᱟᱹᱲ ᱡᱷᱟᱹᱞᱤ ᱛᱮ ᱡᱷᱟᱹᱞᱤ ᱠᱟᱛᱮᱫ ᱡᱟᱦᱟᱸ ᱫᱚ ᱢᱚᱱᱮᱨᱮ ᱥᱟᱨᱟ ᱜᱷᱟᱹᱲᱤᱡ ᱜᱮ, ᱦᱮᱸ, 24 ᱜᱷᱚᱱᱴᱟ ᱜᱮ ᱩᱱᱤᱭᱟᱜ ᱨᱩᱯ ᱥᱮ ᱩᱱᱤᱭᱟᱜ ᱨᱚᱲ ᱞᱟᱸᱫᱟ ᱟᱸᱡᱚᱢ ᱥᱟᱱᱟᱭᱮ ᱠᱟᱱᱟ ᱥᱮ ᱩᱱᱤ ᱥᱟᱶᱛᱮ ᱫᱩᱲᱩᱵ ᱠᱟᱛᱮᱫ ᱜᱟᱯᱟᱞᱢᱟᱨᱟᱣ ᱥᱟᱱᱟᱭᱮ ᱠᱟᱱᱟ᱾ ᱚᱱᱠᱟᱱᱟᱜ ᱠᱟᱛᱷᱟ ᱡᱟᱦᱟᱸ ᱫᱚ ᱱᱚᱰᱮ ᱞᱟᱹᱭᱮᱫᱟᱭ᱾ ᱦᱮᱸ, ᱠᱤᱛᱟᱹᱵ ᱤᱧ ᱚᱴᱟᱜ ᱨᱮᱦᱚᱸ ᱩᱱᱤᱭᱟᱜ ᱢᱮᱫ ᱟᱦᱟ ᱜᱤᱧ ᱧᱮᱞ ᱧᱟᱢᱟ, ᱡᱟᱦᱟᱸ ᱞᱮᱠᱟᱛᱮ ᱵᱤᱰᱟᱹᱣ ᱤᱧ ᱮᱢ ᱠᱮᱫᱟ᱾ ᱢᱮᱱᱫᱚ ᱯᱚᱨᱤᱠᱠᱷᱟ ᱥᱮ ᱵᱤᱱᱤᱰ ᱮ ᱮᱢ ᱠᱮᱫᱟ, ᱡᱮ ᱵᱤᱰᱟᱹᱣ ᱛᱟᱭᱚᱢ ᱚᱲᱟᱜ ᱛᱮ ᱪᱟᱞᱟᱣ ᱦᱩᱭᱩᱜ ᱛᱤᱧᱟ ᱫᱤᱥᱟᱹ ᱠᱟᱛᱮᱫ ᱟᱹᱰᱤ ᱢᱚᱱ ᱫᱩᱠᱤᱧ ᱟᱹᱭᱠᱟᱹᱣᱮᱫ ᱛᱟᱦᱮᱸ ᱠᱟᱱᱟ᱾ ᱦᱮᱸ, ᱛᱚ ᱡᱟᱦᱟᱸ ᱫᱚ ᱦᱳᱥᱴᱮᱞ ᱨᱮ ᱛᱟᱦᱮᱱ ᱠᱟᱱ ᱛᱟᱦᱮᱸ ᱠᱟᱱᱟᱭ, ᱡᱟᱦᱟᱸ ᱱᱚᱰᱮ ᱵᱚᱱ ᱧᱮᱞᱮᱫ ᱠᱟᱱᱟ, ᱦᱳᱥᱴᱮᱞ ᱛᱟᱦᱮᱱ ᱠᱟᱱ ᱛᱟᱦᱮᱸ ᱠᱟᱱᱟ ᱮᱵᱚᱝ ᱚᱱᱮ ᱡᱮ 3-4 ᱥᱮᱨᱢᱟ ᱢᱤᱫᱴᱮᱱ ᱦᱚᱭᱛᱳ ᱦᱳᱥᱴᱮᱞ ᱨᱮ ᱛᱟᱦᱮᱸ ᱠᱟᱛᱮ ᱡᱟᱦᱟᱸ ᱚᱞᱚᱜ ᱯᱟᱲᱦᱟᱜ ᱠᱟᱱ ᱛᱟᱦᱮᱸ, ᱠᱤᱱᱛᱩ ᱱᱚᱣᱟ ᱫᱚ ᱢᱩᱪᱟᱹᱫ ᱵᱤᱰᱟᱹᱣ ᱠᱟᱱᱟ ᱮᱵᱚᱝ ᱱᱚᱣᱟ ᱯᱚᱨᱤᱠᱠᱷᱟ ᱥᱮ ᱵᱤᱰᱟᱹᱣ ᱮᱢ ᱯᱚᱨᱮ ᱜᱮ ᱠᱤᱱᱛᱩ ᱩᱱᱤ ᱫᱚ ᱚᱲᱟᱜ ᱪᱟᱞᱟᱜ ᱦᱩᱭᱩᱜ ᱛᱟᱭᱟ, ᱡᱟᱦᱟᱸ ᱫᱚ ᱢᱤᱫᱴᱟᱝ ᱫᱩᱠ ᱨᱮᱱᱟᱜ ᱠᱟᱛᱷᱟ᱾ ᱡᱟᱦᱟᱸ ᱞᱮᱠᱟ ᱦᱳᱥᱴᱮᱞ ᱨᱮ ᱛᱟᱦᱮᱸ ᱠᱟᱛᱮ ᱟᱭᱟᱜ ᱡᱚᱢ ᱧᱩ ᱥᱮ ᱚᱞᱚᱜ ᱯᱟᱲᱦᱟᱜ ᱠᱟᱱ ᱛᱟᱦᱮᱸ ᱠᱟᱱᱟᱭ, ᱛᱚ ᱚᱱᱟ ᱠᱷᱚᱱᱟᱜ ᱪᱤᱠᱟᱹ ᱪᱷᱟᱰᱟ ᱠᱟᱛᱮ ᱢᱤᱫᱴᱟᱝ ᱚᱱᱟ ᱫᱚ ᱫᱩᱠᱮ ᱵᱩᱡᱷᱟᱹᱣᱮᱫ ᱠᱟᱱᱟ᱾ ᱛᱟᱨᱯᱚᱨᱮ ᱞᱟᱹᱭᱫᱟᱭ, ᱵᱷᱮᱜᱟᱨ ᱨᱮᱭᱟᱜ ᱚᱱᱟ ᱥᱚᱢᱚᱭ ᱫᱤᱥᱟᱹ ᱠᱟᱛᱮᱫ ᱢᱚᱱᱮᱨᱮ ᱟᱹᱰᱤ ᱦᱟᱢᱟᱞ ᱵᱩᱡᱷᱟᱹᱣ ᱫᱚᱦᱚ ᱟᱹᱭᱠᱟᱹᱣ ᱫᱤᱱ ᱞᱮᱠᱟᱧ ᱟᱴᱠᱟᱨᱟ᱾ ᱟᱨ ᱚᱱᱟ ᱫᱤᱱ ᱫᱚ ᱥᱮᱴᱮᱨᱮᱱᱟ ᱛᱤᱱᱨᱮ ᱩᱱᱤ ᱫᱚ ᱟᱪᱠᱟ ᱢᱚᱡᱽ ᱢᱚᱱᱳᱡᱽ ᱡᱟᱦᱟᱸ ᱠᱤᱱ ᱨᱮ ᱢᱮᱫ ᱫᱟᱜ ᱡᱚᱨᱚᱭᱮᱱ ᱛᱩᱞᱩᱡ ᱮ ᱪᱤᱠᱟᱹ ᱠᱮᱫᱟ? ᱵᱤᱰᱟᱹ